ᱥᱩᱱᱩᱢ ᱠᱚᱠᱚ ᱟᱹᱜᱩ ᱞᱮᱫᱟ, ᱯᱮᱴᱨᱳᱞ ᱠᱚ ᱟᱹᱜᱩ ᱞᱮᱫᱟ ᱚᱲᱟᱜ ᱡᱮᱨᱮᱫ ᱞᱟᱹᱜᱤᱫ᱾ ᱵᱟᱦᱨᱮ ᱠᱷᱚᱱ ᱦᱮᱡ ᱠᱚ ᱠᱟᱱᱟ ᱠᱚ, ᱦᱚᱞᱟ ᱢᱟᱦᱫᱮᱨ ᱠᱚ ᱦᱮᱡ ᱟᱠᱟᱱᱟ᱾ ᱟᱪᱪᱷᱟ ᱢᱟᱢᱟ, ᱚᱱᱟ ᱡᱩᱢᱤ ᱵᱚ ᱧᱮᱞ ᱫᱟᱲᱮᱭᱟᱜᱼᱟ, ᱱᱟᱥᱮᱭᱟᱜ ᱥᱮ ᱠᱚ ᱞᱟᱜᱟᱣ ᱵᱚᱱᱟ ᱟᱨᱦᱚᱸ, ᱦᱟᱢᱞᱟ ᱵᱚᱱᱟ ᱠᱚ ᱚᱥᱛᱨᱚ? ᱵᱟᱝ, ᱵᱟᱝ, ᱵᱟᱝ᱾ ᱵᱟᱠᱷᱟᱡ ᱟᱹᱞᱤᱧ ᱞᱤᱧ ᱩᱰᱩᱠ ᱞᱮᱱᱠᱷᱟᱱ ᱟᱹᱞᱤᱧ ᱠᱚ ᱜᱚᱡ ᱠᱮᱞᱤᱧ᱾ ᱩᱱᱠᱩ ᱫᱚ ᱠᱤᱱᱛᱩ ᱜᱚᱜᱚᱡ ᱜᱮᱠᱚ ᱦᱮᱡ ᱞᱮᱱᱟ᱾ ᱜᱚᱜᱚᱡ ᱜᱮᱠᱚ ᱦᱮᱡ ᱞᱮᱱᱟ᱾ ᱟᱠᱚ ᱵᱚᱞᱮ ᱨᱟᱡᱟᱠᱟᱨ ᱠᱟᱱᱟ ᱠᱚ, ᱟᱭᱮᱥ ᱠᱟᱱᱟ ᱠᱚ, ᱚᱱᱠᱟ ᱠᱚ ᱥᱞᱳᱜᱟᱱ ᱫᱟ ᱱᱚᱰᱮ ᱦᱮᱡ ᱠᱟᱛᱮ᱾ ᱩᱱᱤ ᱯᱩᱸᱰ ᱜᱮ ᱧᱮᱞᱚᱜ ᱠᱟᱱ᱾ ᱠᱟᱱᱟ, ᱟᱵᱚᱣᱟᱜ ᱡᱟᱹᱛᱤᱭᱟᱹᱨᱤ ᱦᱟᱹᱛᱤᱭᱟᱹᱨ ᱚᱠᱟᱴᱟᱜ ᱢᱮᱱᱟᱜ, ᱚᱱᱟ ᱢᱮᱱᱟᱜ ᱛᱟᱢ ᱜᱮᱭᱟ ᱛᱚ? ᱦᱮᱸ, ᱢᱮᱱᱟᱜ ᱜᱮᱭᱟ᱾ ᱜᱚᱲᱚᱢ ᱵᱟᱵᱟᱣᱟᱜ ᱠᱟᱱᱟ, ᱤᱧ ᱜᱚᱲᱚᱢ ᱵᱟᱵᱟ ᱴᱷᱮᱡ ᱠᱷᱚᱡ ᱤᱧᱟᱜ ᱠᱟᱱᱟ, ᱤᱧ ᱵᱟᱵᱟᱣᱟᱜ ᱠᱟᱱᱟ᱾ ᱡᱟᱦᱟᱸ ᱛᱤᱨᱮᱜᱮ ᱡᱟᱦᱟᱸᱭ ᱵᱚᱭᱦᱟ ᱱᱚᱣᱟ ᱵᱷᱤᱰᱤᱭᱳ ᱯᱮ ᱯᱞᱮ ᱠᱟᱜᱼᱟ, ᱵᱷᱤᱰᱤᱭᱳ ᱟᱞᱚᱯᱮ ᱥᱠᱤᱯᱟ, ᱟᱹᱰᱤ ᱤᱢᱯᱚᱨᱴᱮᱱᱴ ᱵᱷᱤᱰᱤᱭᱳ ᱠᱟᱱᱟ᱾ ᱟᱵᱚᱣᱟᱜ ᱵᱩᱜᱤ ᱞᱟᱹᱜᱤᱫ ᱢᱤᱫᱴᱮᱱ ᱢᱚᱡᱽ ᱢᱮᱥᱮᱡᱽ ᱫᱚ ᱢᱮᱱᱟᱜᱼᱟ, ᱟᱨ ᱟᱵᱚ ᱜᱚᱴᱟ ᱫᱷᱟᱹᱨᱛᱤ ᱨᱮᱱ ᱥᱟᱱᱛᱟᱲ ᱠᱚ ᱞᱟᱹᱜᱤᱫ ᱮᱞᱟᱨᱴ ᱢᱮᱥᱮᱡᱽ ᱫᱚ ᱱᱚᱣᱟ ᱵᱷᱤᱰᱤᱭᱳ ᱨᱮ ᱢᱮᱱᱟᱜᱼᱟ᱾ ᱦᱮᱞᱳ ᱦᱳᱣᱟᱴᱥᱟᱯ, ᱤᱧ ᱫᱚ ᱠᱟᱹᱱᱟᱹᱧ ᱡᱚᱭ ᱢᱩᱨᱢᱩ, ᱵᱟᱝᱞᱟ ᱫᱤᱥᱚᱢ ᱠᱷᱚᱱ᱾ ᱤᱱᱰᱤᱭᱟ, ᱱᱮᱯᱟᱞ, ᱵᱷᱩᱴᱟᱱ ᱟᱨ ᱣᱟᱨᱞᱰ ᱣᱟᱭᱤᱰ ᱜᱚᱴᱟ ᱫᱷᱟᱹᱨᱛᱤ ᱨᱮ ᱥᱟᱱᱛᱟᱲ ᱵᱚᱭᱦᱟ ᱠᱚ, ᱛᱮᱦᱮᱧᱟᱜ ᱱᱚᱣᱟ ᱵᱞᱚᱜ ᱵᱷᱤᱰᱤᱭᱳ ᱨᱮ ᱱᱚᱣᱟ ᱥᱟᱺᱜᱤᱧ ᱫᱤᱥᱚᱢ ᱵᱟᱝᱞᱟ ᱫᱤᱥᱚᱢ ᱠᱷᱚᱱ ᱥᱟᱹᱜᱩᱱ ᱡᱚᱦᱟᱨ᱾ ᱟᱯᱷᱨᱤᱠᱟ ᱠᱷᱚᱱ ᱮᱥᱤᱭᱟ, ᱯᱩᱨᱟᱹ ᱥᱟᱣᱩᱛᱷ ᱮᱥᱤᱭᱟ, ᱵᱤᱨ ᱵᱩᱨᱩ ᱵᱚ ᱨᱩᱠᱷᱤᱭᱟᱹᱣ ᱠᱟᱜᱼᱟ ᱟᱵᱚ, ᱛᱟᱲᱟᱢ ᱦᱚᱨ ᱵᱚ ᱵᱮᱱᱟᱣ ᱠᱟᱜᱼᱟ ᱟᱵᱚ᱾ ᱛᱮᱦᱮᱧ ᱟᱵᱚ ᱥᱟᱱᱛᱟᱲ ᱵᱚᱭᱦᱟ ᱠᱚ ᱚᱠᱚᱭ ᱚᱠᱟᱨᱮ ᱢᱮᱱᱟᱜ ᱵᱚᱱᱟ ᱥᱮ ᱚᱠᱟ ᱠᱚᱨᱮ ᱵᱚ ᱛᱟᱦᱮᱱ ᱠᱟᱱᱟ, ᱚᱸᱰᱮᱱᱟᱜ ᱯᱤᱸᱰᱟᱹ ᱰᱟᱦᱟᱨ ᱦᱩᱭᱮᱱ ᱥᱮ ᱛᱟᱲᱟᱢ ᱰᱟᱦᱟᱨ ᱦᱩᱭᱮᱱ, ᱡᱚᱛᱚ ᱜᱮ ᱟᱵᱚᱣᱟᱜ ᱵᱮᱱᱟᱣᱟᱜ ᱠᱟᱱᱟ᱾ ᱚᱱᱟᱜᱮ ᱟᱯᱜᱨᱮᱰ ᱠᱟᱛᱮ ᱱᱤᱛᱚᱜ ᱫᱚ ᱥᱚᱲᱚᱠ ᱥᱮ ᱨᱳᱰ ᱫᱚᱠᱚ ᱵᱮᱱᱟᱣ ᱟᱠᱟᱜᱼᱟ᱾ ᱱᱚᱣᱟ ᱚᱛ ᱦᱟᱥᱟ ᱜᱩᱨᱤᱡ ᱞᱟᱜᱟᱣ ᱠᱟᱛᱮ ᱵᱚ ᱨᱮᱰᱤ ᱟᱠᱟᱜᱼᱟ ᱟᱵᱚ, ᱜᱚᱵᱨᱟᱣ ᱠᱟᱜᱼᱟ ᱵᱚ ᱟᱵᱚ, ᱩᱨᱵᱚᱨ ᱦᱚᱪᱚ ᱠᱟᱜᱼᱟ ᱵᱚ ᱟᱵᱚ᱾ ᱱᱚᱜᱼᱚᱭ ᱵᱚ ᱛᱟᱦᱮᱱ ᱠᱟᱱ ᱱᱚᱣᱟ ᱠᱚ ᱟᱹᱛᱩ ᱫᱤᱥᱚᱢ ᱛᱟᱦᱮᱱ ᱜᱟᱱᱚᱜ ᱞᱮᱠᱟ ᱵᱚ ᱵᱮᱱᱟᱣ ᱠᱟᱜᱼᱟ ᱟᱵᱚ᱾ ᱱᱚᱣᱟ ᱚᱛ ᱦᱟᱥᱟ ᱟᱵᱚ ᱵᱚ ᱥᱚᱱᱚᱛ ᱟᱠᱟᱜᱼᱟ᱾ ᱩᱱᱟᱹᱜ ᱞᱟᱦᱟᱨᱮ ᱦᱮᱡ ᱦᱚᱲ ᱠᱟᱱᱟ ᱵᱚ ᱟᱵᱚ, ᱩᱱᱟᱹᱜ ᱛᱟᱭᱚᱢ ᱦᱮᱡ ᱠᱟᱛᱮ ᱱᱤᱛᱚᱜ ᱟᱵᱚᱣᱟᱜ ᱵᱚᱦᱚᱜ ᱪᱮᱛᱟᱱ ᱨᱮ ᱧᱤᱨ ᱫᱮᱡ ᱠᱟᱛᱮ ᱠᱚ ᱫᱚᱫᱚᱱ ᱠᱟᱱᱟ᱾ ᱟᱵᱚ ᱜᱮ ᱚᱛ ᱦᱟᱥᱟ ᱠᱚ ᱨᱮᱡᱮᱫ ᱵᱚᱱᱟ᱾ ᱟᱵᱚ ᱛᱟᱞᱟᱨᱮ ᱵᱚᱞᱚ ᱠᱟᱛᱮ ᱜᱮ ᱡᱷᱟᱢᱮᱞᱟ ᱠᱚ ᱯᱟᱠᱟᱣ ᱫᱟ᱾ ᱟᱵᱚᱣᱟᱜ ᱚᱛ ᱦᱟᱥᱟ ᱠᱚ ᱨᱮᱡᱮᱫ ᱵᱚᱱᱟ, ᱟᱵᱚ ᱛᱟᱞᱟᱨᱮ ᱵᱚᱞᱚ ᱠᱟᱛᱮ ᱜᱚᱱᱰᱚᱜᱳᱞ ᱠᱚ ᱯᱟᱠᱟᱣ ᱫᱟ᱾ ᱛᱚ ᱜᱚᱴᱟ ᱴᱟᱺᱰᱤ ᱜᱮ ᱟᱵᱚ ᱥᱟᱱᱛᱟᱲ ᱫᱚ ᱱᱚᱜᱼᱚ ᱱᱚᱝᱠᱟ ᱚᱛ ᱦᱟᱥᱟ ᱠᱚᱠᱚ ᱨᱮᱡ ᱵᱟᱲᱟᱭᱮᱫ ᱠᱚᱜᱮᱭᱟ᱾ ᱟᱞᱮ ᱵᱟᱝᱞᱟ ᱫᱤᱥᱚᱢ ᱨᱮ ᱠᱤᱱᱛᱩ ᱡᱟᱹᱥᱛᱤ ᱜᱮ, ᱵᱟᱝᱞᱟ ᱫᱤᱥᱚᱢ ᱫᱚ ᱜᱚᱱᱚ ᱦᱟᱨᱮ ᱚᱛ ᱦᱟᱥᱟ ᱠᱚ ᱨᱮᱡ ᱦᱚᱪᱚᱜ ᱠᱟᱱᱟ ᱟᱵᱚ ᱥᱟᱱᱛᱟᱲ ᱠᱚ᱾ ᱛᱚ ᱨᱤᱥᱮᱱᱴᱞᱤ ᱠᱤᱪᱷᱩ ᱡᱟᱭᱜᱟ ᱨᱮ ᱟᱵᱚ ᱥᱟᱱᱛᱟᱲ ᱠᱚ ᱱᱚᱝᱠᱟ ᱚᱛ ᱦᱟᱥᱟ ᱠᱚ ᱨᱮᱡ ᱦᱚᱪᱚ ᱠᱟᱱᱟ᱾ ᱛᱚ ᱵᱷᱤᱰᱤᱭᱳ ᱯᱷᱩᱴᱮᱡᱽ ᱠᱚᱫᱚ ᱤᱭᱟᱹ ᱠᱚᱫᱚ ᱵᱟᱹᱱᱩᱜᱼᱟ, ᱛᱚᱵᱮ ᱡᱚᱞᱦᱟ ᱠᱚᱢᱟ ᱠᱚ ᱢᱮᱱᱮᱫ ᱠᱟᱱ, ᱡᱚᱞᱦᱟ ᱠᱚ ᱢᱩᱫᱽᱨᱮ ᱚᱠᱚᱭ ᱠᱚ ᱵᱩᱫᱽᱫᱷᱤᱡᱤᱵᱤ ᱢᱮᱱᱟᱜ ᱠᱚᱣᱟ, ᱩᱱᱠᱩ ᱠᱚ ᱢᱮᱱᱫᱟ ᱵᱚᱞᱮ ᱱᱚᱝᱠᱟ ᱫᱚ ᱵᱟᱝ ᱦᱩᱭ ᱠᱟᱱᱟ᱾ ᱚᱱᱟ ᱜᱮᱵᱚᱱ ᱧᱮᱞᱟ, ᱛᱮᱦᱮᱧ ᱞᱟᱭᱤᱵᱷ ᱯᱨᱩᱯᱷ ᱵᱚᱱ ᱧᱮᱞᱟ᱾ ᱨᱤᱥᱮᱱᱴᱞᱤ ᱢᱤᱫ ᱦᱚᱲ ᱡᱩᱢᱤ ᱠᱚ ᱨᱮᱡ ᱦᱚᱪᱚ ᱠᱟᱱᱟ, ᱢᱤᱫ ᱵᱟᱨ ᱵᱤᱜᱷᱟᱹ ᱫᱚ ᱵᱟᱝ, ᱟᱭᱢᱟ ᱰᱷᱮᱨ ᱡᱩᱢᱤ ᱩᱱᱤ ᱨᱮᱡ ᱦᱚᱪᱚ ᱠᱟᱱᱟ᱾ ᱩᱱᱤ ᱥᱟᱛᱮ ᱵᱚ ᱪᱟᱞᱟᱜᱼᱟ, ᱵᱷᱤᱠᱴᱤᱢ ᱚᱠᱚᱭ ᱠᱟᱱᱟ, ᱵᱷᱤᱠᱴᱤᱢ ᱥᱟᱛᱮ ᱪᱟᱞᱟᱣ ᱠᱟᱛᱮ ᱵᱚ ᱨᱚᱯᱚᱲᱟ᱾ ᱛᱟᱦᱞᱮ ᱵᱟᱹᱲᱛᱤ ᱠᱟᱛᱷᱟ ᱵᱟᱝ ᱨᱚᱲ ᱠᱟᱛᱮ ᱫᱮᱞᱟ ᱵᱷᱤᱰᱤᱭᱳ ᱵᱚ ᱮᱛᱚᱦᱚᱵ ᱠᱟᱜ ᱞᱮᱜᱮ᱾ ᱥᱮᱴᱮᱨ ᱱᱟᱵᱚ ᱵᱚᱭᱦᱟ ᱠᱚ᱾ ᱱᱚᱣᱟ ᱟᱛᱳ ᱨᱮᱫᱚ ᱯᱨᱟᱭ 50-60ᱴᱤ ᱯᱷᱮᱢᱮᱞᱤ ᱫᱚ ᱢᱮᱱᱟᱜᱼᱟ᱾ ᱛᱤᱦᱤᱧ ᱫᱚ ᱟᱛᱳ ᱫᱚ ᱟᱨ ᱵᱟᱵᱚ ᱧᱮᱞ ᱮᱫᱟ, ᱠᱟᱨᱚᱱ ᱛᱤᱦᱤᱧ ᱫᱚ ᱴᱷᱤᱠ ᱯᱨᱚᱯᱟᱨ ᱵᱞᱚᱜ ᱵᱷᱤᱰᱤᱭᱳ ᱫᱚ ᱵᱟᱝ ᱛᱟᱦᱮᱱ ᱠᱟᱱ ᱛᱟᱵᱚᱱᱟ᱾ ᱛᱤᱦᱤᱧ ᱫᱚ ᱚᱱᱮ ᱤᱱᱵᱷᱮᱥᱴᱤᱜᱮᱥᱚᱱ ᱵᱷᱤᱰᱤᱭᱳ ᱞᱮᱠᱟ ᱜᱮ ᱛᱟᱦᱮᱱ ᱛᱟᱵᱚᱱᱟ᱾ ᱫᱮᱞᱟ ᱵᱷᱤᱰᱤᱭᱳ ᱵᱚ ᱠᱚᱱᱴᱤᱱᱤᱭᱩ ᱠᱟᱜ ᱞᱮᱜᱮ᱾ ᱛᱚ ᱵᱚᱭᱦᱟ ᱟᱨ ᱢᱤᱥᱨᱟ ᱠᱚ, ᱯᱷᱟᱭᱱᱟᱞᱤ ᱵᱷᱤᱠᱴᱤᱢ ᱵᱚ ᱧᱟᱢ ᱠᱮᱫᱮᱭᱟ᱾ ᱵᱷᱤᱠᱴᱤᱢ ᱫᱚ ᱟᱨ ᱡᱟᱦᱟᱸᱭ ᱫᱚ ᱵᱟᱝ ᱠᱟᱱᱟᱭ, ᱵᱷᱤᱠᱴᱤᱢ ᱫᱚ ᱢᱟᱢᱟ ᱠᱟᱱ ᱜᱮᱭᱟᱭ᱾ ᱛᱚ ᱢᱟᱢᱟ, ᱡᱚᱦᱟᱨ᱾ ᱡᱚᱦᱟᱨ᱾ ᱛᱚ ᱢᱟᱢᱟ, ᱞᱟᱹᱭ ᱢᱮ, ᱛᱤᱱᱟᱹᱜ ᱜᱟᱱ ᱡᱚᱢᱤ ᱡᱟᱭᱜᱟ ᱛᱟᱦᱮᱸ ᱠᱟᱱ ᱛᱟᱢᱟ ᱟᱨ ᱱᱩᱠᱩ ᱡᱚᱞᱦᱟ ᱠᱚ ᱚᱛ ᱦᱟᱥᱟ ᱠᱚ ᱨᱮᱡ ᱠᱮᱫ ᱢᱮᱭᱟ, ᱥᱟᱹᱨᱤ ᱠᱟᱱ ᱜᱮᱭᱟ ᱠᱟᱛᱷᱟ ᱫᱚ? ᱥᱟᱹᱨᱤ ᱠᱟᱱ ᱜᱮᱭᱟ᱾ ᱛᱤᱱᱟᱹᱜ ᱜᱟᱱ ᱚᱛ ᱦᱟᱥᱟ ᱛᱟᱦᱮᱸ ᱠᱟᱱᱟ? ᱛᱤᱱᱟᱹᱜ ᱜᱟᱱ ᱚᱛ ᱦᱟᱥᱟ? ᱚᱛ ᱦᱟᱥᱟ ᱛᱟᱦᱮᱸ ᱠᱟᱱ ᱛᱤᱧᱟᱹ ᱮᱠᱚᱨ ᱛᱮ 2 ᱮᱠᱚᱨ 16 ᱥᱚᱛᱚᱠ ᱦᱟᱥᱟ ᱠᱚ ᱱᱚᱝᱠᱟ ᱠᱚ ᱡᱚᱵᱚᱨᱫᱚᱠᱷᱚᱞ ᱠᱟᱛᱮ ᱠᱚ ᱨᱮᱡ ᱠᱤᱫᱤᱧᱟ᱾ ᱚᱱᱟ ᱫᱚ ᱚᱠᱟ ᱦᱤᱞᱳᱜ ᱥᱮᱠ ᱦᱟᱥᱤᱱᱟ ᱵᱟᱝᱞᱟᱫᱮᱥ ᱠᱷᱚᱱ ᱫᱟᱹᱲ ᱠᱮᱫᱟ, ᱮᱱ ᱦᱤᱞᱳᱜ, ᱚᱱᱟ ᱫᱚᱥᱟᱨ ᱦᱤᱞᱳᱜ ᱠᱚ ᱦᱮᱡ ᱠᱟᱛᱮ ᱠᱚ ᱜᱷᱤᱨᱟᱹᱣ ᱠᱤᱫᱤᱧᱟ ᱟᱨ ᱠᱚ ᱡᱚᱢᱤ ᱡᱟᱭᱜᱟ ᱨᱮᱯᱮᱡ ᱠᱟᱛᱮ ᱠᱚ ᱤᱭᱟᱹ ᱠᱮᱫᱟ᱾ ᱢᱟᱱᱮ ᱜᱷᱚᱴᱚᱱᱟ ᱫᱚ ᱠᱟᱱᱟ ᱵᱚᱭᱦᱟ ᱠᱚ, ᱪᱟᱞᱟᱣᱮᱱ ᱪᱟᱸᱫᱚ 5ᱮᱭ ᱟᱜᱚᱥᱴ ᱡᱚᱠᱷᱚᱱ ᱥᱮᱠ ᱦᱟᱥᱤᱱᱟ ᱥᱚᱨᱠᱟᱨ, ᱟᱣᱟᱢᱤ ᱞᱤᱜᱽ ᱥᱚᱨᱠᱟᱨ ᱱᱚᱣᱟ ᱵᱟᱝᱞᱟᱫᱮᱥ ᱠᱷᱚᱱ ᱫᱟᱹᱲ ᱠᱮᱫᱟ, ᱚᱱᱟ ᱫᱚᱥᱟᱨ ᱦᱤᱞᱳᱜ 6 ᱛᱟᱹᱨᱤᱠᱷ ᱠᱷᱟᱡ ᱜᱮ ᱟᱞᱮ ᱟᱛᱳ ᱠᱷᱚᱡ ᱱᱚᱰᱮ ᱱᱩᱠᱩ ᱢᱟᱢᱟ ᱛᱟᱠᱚ ᱴᱷᱮᱱ ᱰᱤᱥᱴᱮᱱᱥ ᱢᱮᱱᱟᱜᱼᱟ, ᱚᱱᱠᱟ ᱯᱨᱟᱭ 1 ᱜᱷᱚᱱᱴᱟ ᱨᱮᱭᱟᱜ ᱰᱟᱦᱟᱨ ᱠᱟᱱᱟ᱾ ᱛᱚ ᱫᱚᱥᱟᱨ ᱦᱤᱞᱳᱜ ᱚᱱᱠᱟ ᱞᱮ ᱟᱸᱡᱚᱢ ᱠᱮᱫᱟ ᱵᱚᱞᱮ ᱱᱚᱰᱮ ᱢᱟᱢᱟᱣᱟᱜ ᱡᱚᱢᱤ ᱚᱱᱠᱟ ᱠᱚ ᱫᱚᱠᱷᱚᱞ ᱠᱮᱫᱟ ᱡᱚᱞᱦᱟ ᱠᱚ᱾ ᱟᱨ ᱫᱚᱥᱟᱨ ᱦᱤᱞᱳᱜ ᱜᱮᱠᱚ ᱫᱚᱠᱷᱚᱞ ᱟᱠᱟᱫᱟ, ᱵᱟᱝ? ᱦᱮᱸ, ᱫᱚᱥᱟᱨ ᱦᱤᱞᱳᱜ ᱠᱚ ᱫᱚᱠᱷᱚᱞ ᱟᱠᱟᱫᱟ᱾ ᱛᱤᱱᱟᱹᱜ ᱜᱟᱱ ᱠᱚ ᱦᱮᱡ ᱞᱮᱱᱟ? ᱦᱮᱡ ᱞᱮᱱᱟ ᱠᱚ ᱠᱚᱢ ᱠᱟᱛᱮ ᱨᱮᱦᱚᱸ 150-200 ᱜᱟᱱ ᱦᱚᱲ᱾ ᱚᱱᱟ ᱥᱟᱶᱛᱮ ᱠᱤ ᱦᱟᱢᱞᱟ ᱟᱠᱟᱫ ᱠᱚ, ᱚᱲᱟᱜ ᱠᱚᱠᱚ ᱨᱟᱹᱯᱩᱫ ᱟᱠᱟᱫ ᱥᱮ ᱵᱟᱝ, ᱚᱲᱟᱜ ᱫᱟᱞ ᱫᱟᱯᱟᱞ ᱡᱟᱦᱟᱱᱟᱜ? ᱫᱟᱞ ᱫᱟᱯᱟᱞ ᱠᱚᱫᱚ ᱡᱟᱦᱟᱱᱟᱜ ᱠᱚᱫᱚ ᱵᱟᱝ ᱦᱩᱭ ᱠᱟᱱᱟ᱾ ᱮᱱᱛᱮ ᱫᱟᱞ ᱫᱟᱯᱟᱞ ᱠᱚᱫᱚ ᱪᱮᱫ ᱦᱚᱸ ᱡᱟᱦᱟᱱᱟᱜ ᱠᱚᱫᱚ ᱵᱟᱝ ᱦᱩᱭ ᱠᱟᱱᱟ᱾ ᱛᱚᱵᱮ ᱚᱲᱟᱜ ᱠᱚᱠᱚ ᱨᱟᱹᱯᱩᱫ ᱠᱚ ᱢᱮᱱ ᱞᱮᱫᱟ ᱠᱚ, ᱚᱸᱰᱮ ᱠᱚᱠᱚ ᱨᱚᱲ ᱮᱫᱟ ᱱᱟᱠᱚ᱾ ᱢᱟᱱᱮ ᱯᱩᱨᱟᱹ ᱚᱲᱟᱜ ᱫᱚᱠᱚ ᱜᱷᱤᱨᱟᱹᱣ ᱟᱠᱟᱫ ᱛᱟᱦᱮᱸᱫ ᱟᱲᱮ ᱟᱲᱮ ᱛᱮ? ᱟᱲᱮ ᱟᱲᱮ ᱛᱮᱠᱚ ᱜᱷᱤᱨᱟᱹᱣ ᱟᱠᱟᱫᱟ᱾ ᱟᱨ ᱥᱩᱱᱩᱢ ᱠᱚᱠᱚ ᱫᱩᱞ ᱞᱮᱫᱟ ᱡᱟᱹᱱᱤᱡ, ᱢᱟᱱᱮ ᱯᱮᱴᱨᱳᱞ ᱠᱚᱠᱚ ᱞᱟᱜᱟᱣᱟ᱾ ᱦᱮᱸ, ᱞᱟᱜᱟᱣ ᱟᱠᱚ, ᱥᱩᱱᱩᱢ ᱠᱚᱠᱚ ᱫᱩᱞ ᱞᱮᱫᱟ, ᱡᱮ ᱟᱠᱚ ᱪᱮᱥᱴᱟ ᱞᱮᱫᱟ ᱠᱚ᱾ ᱟᱫᱚ ᱪᱮᱫ ᱠᱚ ᱟᱠᱚ ᱠᱚᱠᱚ ᱜᱟᱞᱢᱟᱨᱟᱣ ᱠᱟᱱ ᱠᱚ ᱪᱤᱠᱟ ᱠᱮᱫᱟ, ᱵᱟᱹᱜᱤ ᱛᱟᱭᱚᱢ ᱫᱚᱠᱚ ᱵᱟᱹᱜᱤ ᱦᱚᱴᱚᱣᱟᱜ ᱛᱤᱧᱟᱹ᱾ ᱟᱨ ᱥᱟᱦᱟᱱ ᱛᱟᱦᱮᱸ ᱠᱟᱱᱟ, ᱠᱟᱴ ᱛᱟᱦᱮᱸ ᱠᱟᱱᱟ, ᱚᱱᱟ ᱠᱚᱠᱚ ᱵᱟᱨ ᱴᱩᱞᱤ ᱠᱚ ᱤᱫᱤ ᱠᱮᱫ ᱛᱤᱧᱟᱹ᱾ ᱵᱟᱨ ᱴᱩᱞᱤ? ᱦᱮᱸ᱾ ᱟᱨ ᱩᱞ ᱫᱟᱨᱮ ᱨᱚᱦᱚᱭ ᱞᱮᱫᱟ, 300, 350 ᱞᱮᱠᱟ ᱫᱟᱨᱮ, ᱚᱱᱟ ᱠᱚ ᱤᱫᱤ ᱠᱮᱫ ᱛᱤᱧᱟᱹ᱾ ᱫᱟᱨᱮ, ᱚᱱᱟ ᱵᱟᱜᱟᱱ ᱫᱟᱨᱮ᱾ ᱟᱪᱪᱷᱟ ᱢᱟᱢᱟ, ᱛᱷᱚᱲᱟ ᱜᱟᱱ ᱛᱟᱦᱚᱞᱮᱧ ᱠᱩᱞᱤ ᱠᱟᱢ ᱞᱮᱜᱮ᱾ ᱦᱮᱸ᱾ ᱱᱚᱣᱟ 2.5 ᱮᱠᱚᱨ, ᱯᱨᱟᱭ 2.75 ᱮᱠᱚᱨ ᱜᱮ ᱦᱩᱭᱩᱜ ᱠᱟᱱᱟ᱾ ᱪᱮᱫ ᱵᱷᱤᱛᱛᱤ ᱛᱮ, ᱪᱮᱫ ᱡᱩᱠᱛᱤ ᱛᱮᱠᱚ ᱫᱚᱠᱷᱚᱞ ᱠᱮᱫ ᱛᱟᱢᱟ ᱱᱚᱣᱟ ᱫᱚ? ᱛᱷᱚᱲᱟ ᱜᱟᱱ ᱞᱟᱹᱭ ᱢᱮ᱾ ᱚᱱᱟ ᱟᱫᱷᱮᱠ ᱦᱚᱲ ᱫᱚ ᱡᱚᱢ ᱥᱚᱫ ᱤᱧ ᱮᱢᱟᱜ ᱠᱚ ᱛᱟᱦᱮᱸᱜᱼᱟ, ᱠᱷᱟᱭ ᱠᱷᱟᱞᱟᱥ ᱠᱚ ᱢᱮᱛᱟᱜ ᱠᱟᱱᱟ᱾ ᱠᱷᱟᱭ ᱠᱷᱟᱞᱟᱥ ᱢᱮᱱ ᱛᱮᱠᱚ ᱦᱟᱛᱟᱣ ᱠᱮᱫᱟ, ᱟᱨ ᱟᱫᱷᱮᱠ ᱠᱚᱫᱚ ᱵᱚᱱᱫᱷᱚᱠ ᱤᱧ ᱮᱢᱟᱜ ᱠᱚ ᱛᱟᱦᱮᱸᱜᱼᱟ᱾ ᱵᱚᱱᱫᱷᱚᱠ ᱛᱟᱦᱮᱸ ᱠᱟᱱ ᱛᱤᱧᱟᱹ ᱚᱱᱟ ᱦᱟᱥᱟ᱾ ᱛᱤᱱᱟᱹᱜ ᱵᱚᱪᱷᱚᱨ ᱛᱟᱦᱮᱸ ᱠᱟᱱᱟ? ᱛᱟᱦᱮᱸ ᱠᱟᱱᱟ ᱚᱱᱠᱟ 10-12 ᱵᱚᱪᱷᱚᱨ, 8 ᱵᱚᱪᱷᱚᱨ, 6 ᱵᱚᱪᱷᱚᱨ, ᱴᱷᱤᱠ ᱵᱟᱹᱱᱩᱜᱼᱟ᱾ ᱡᱚᱠᱷᱚᱱ ᱜᱮ ᱵᱚᱱᱫᱷᱚᱠ ᱮᱢ ᱮᱢᱟᱜ ᱠᱚᱣᱟ, ᱛᱚᱠᱷᱚᱱ ᱫᱚᱠᱚ ᱡᱟᱞ ᱠᱚᱵᱞᱟ ᱠᱮᱫᱟ, ᱵᱟᱝ? ᱡᱟᱞ ᱠᱚᱵᱞᱟ ᱠᱚ ᱵᱮᱱᱟᱣ ᱠᱮᱫᱟ ᱠᱚ᱾ ᱛᱟᱭᱚᱢ ᱛᱮ ᱠᱳᱨᱴ ᱨᱮ ᱪᱟᱞᱟᱣ ᱠᱟᱛᱮ ᱠᱳᱨᱴ ᱨᱮ ᱪᱟᱞᱟᱣ ᱠᱟᱛᱮ, ᱦᱮᱸ, ᱢᱟᱢᱞᱟᱭᱮᱱᱟ, ᱠᱳᱨᱴ ᱠᱷᱚᱱ ᱨᱟᱭ ᱤᱧ ᱟᱹᱜᱩ ᱠᱮᱫᱟ᱾ ᱧᱟᱢ ᱠᱮᱫ ᱠᱷᱟᱡ ᱟᱨ ᱛᱟᱭᱚᱢ ᱛᱮ ᱟᱨᱦᱚᱸ ᱤᱧ ᱯᱟᱹᱨᱤᱧ ᱫᱚᱠᱷᱚᱞ ᱨᱩᱣᱟᱹᱲ ᱠᱮᱫᱟ, ᱟᱨ ᱩᱱᱠᱩ ᱫᱚ ᱵᱟᱹᱧ ᱯᱷᱮᱰ ᱦᱚᱪᱚ ᱠᱚ ᱠᱟᱱ ᱛᱟᱦᱮᱸᱫ᱾ ᱛᱚ ᱵᱚᱭᱦᱟ ᱠᱚ, ᱢᱟᱢᱟᱭ ᱞᱟᱹᱭ ᱠᱮᱫ ᱛᱟᱵᱚᱱᱟ, ᱡᱚᱢᱤ ᱫᱚ ᱵᱚᱱᱫᱷᱚᱠ ᱮ ᱮᱢᱟᱜ ᱠᱚ ᱛᱟᱦᱮᱸᱜᱼᱟ, ᱟᱞᱮ ᱱᱚᱛᱮ ᱢᱟ ᱵᱚᱱᱫᱷᱚᱠ ᱜᱮᱠᱚ ᱢᱮᱛᱟᱜ᱾ ᱛᱚ ᱯᱨᱟᱭ 10-12 ᱵᱚᱪᱷᱚᱨ, ᱩᱱ ᱥᱚᱢᱚᱭ ᱜᱮ ᱢᱟᱢᱟ ᱚᱱᱟ ᱠᱚ ᱡᱚᱢᱤ ᱫᱚ ᱡᱟᱞ ᱠᱚᱵᱞᱟ ᱠᱮᱫ ᱛᱟᱭᱟ ᱠᱚ, ᱢᱟᱱᱮ ᱫᱚᱞᱤᱞ ᱠᱚ ᱡᱟᱞ ᱠᱮᱫᱟ᱾ ᱛᱟᱨᱯᱚᱨ ᱡᱚᱠᱷᱚᱱ ᱢᱟᱢᱟᱭ ᱪᱟᱞᱟᱣ ᱮᱱᱟ ᱠᱳᱨᱴ ᱛᱮ, ᱠᱳᱨᱴ ᱛᱮ ᱪᱟᱞᱟᱣ ᱠᱟᱛᱮ ᱨᱟᱭ ᱟᱹᱜᱩ ᱠᱮᱫᱟ, ᱨᱟᱭ ᱧᱟᱢ ᱠᱮᱫᱟ᱾ ᱛᱟᱨᱯᱚᱨᱮ ᱢᱟ ᱯᱨᱟᱭ ᱟᱞᱮ ᱦᱚᱸᱞᱮ ᱦᱮᱡ ᱞᱮᱱᱟ, ᱵᱟᱝ ᱥᱮ ᱢᱟᱢᱟ? ᱦᱮᱸ᱾ ᱟᱞᱮ ᱦᱮᱡ ᱞᱮᱱᱟ ᱯᱨᱟᱭ 80-90 ᱡᱚᱱ ᱦᱚᱲ, ᱚᱱᱠᱟ ᱡᱚᱛᱚ ᱦᱚᱲ ᱴᱷᱮᱡ ᱛᱟᱦᱮᱸ ᱠᱟᱱᱟ, ᱟᱜ ᱯᱷᱟᱹᱲᱤ ᱛᱟᱦᱮᱸ ᱠᱟᱱ ᱛᱟᱞᱮᱭᱟ, ᱡᱚᱛᱚ ᱦᱚᱲ ᱛᱮᱞᱮ ᱫᱚᱠᱷᱚᱞ ᱛᱮ ᱛᱟᱦᱮᱸᱫ᱾ ᱟᱫᱚ ᱱᱚᱣᱟ ᱪᱟᱞᱟᱣᱮᱱ ᱪᱟᱸᱫᱚ ᱚᱠᱟ ᱦᱤᱞᱳᱜ ᱜᱮ ᱟᱣᱟᱢᱤ ᱞᱤᱜᱽ ᱥᱚᱨᱠᱟᱨ ᱫᱟᱹᱲ ᱠᱮᱫᱟ, ᱚᱱᱟ ᱫᱚᱥᱟᱨ ᱦᱤᱞᱳᱜ ᱠᱷᱟᱡ ᱜᱮ ᱚᱱᱟ ᱜᱷᱚᱴᱚᱱᱟ ᱠᱚ ᱜᱷᱚᱴᱟᱣ ᱠᱟᱫᱟ᱾ ᱚᱲᱟᱜ ᱠᱚ ᱜᱷᱤᱨᱟᱹᱣ ᱞᱮᱫ ᱛᱟᱭᱟ ᱢᱟᱢᱟ, ᱦᱟᱢᱞᱟ ᱠᱚ ᱢᱮᱱ ᱞᱮᱫᱟ, ᱥᱩᱱᱩᱢ ᱠᱚᱠᱚ ᱟᱹᱜᱩ ᱞᱮᱫᱟ, ᱯᱮᱴᱨᱳᱞ ᱠᱚ ᱟᱹᱜᱩ ᱞᱮᱫᱟ ᱚᱲᱟᱜ ᱡᱮᱨᱮᱫ ᱞᱟᱹᱜᱤᱫ, ᱟᱨ ᱫᱟᱞ ᱫᱟᱯᱟᱞ ᱫᱚ ᱵᱟᱝ ᱦᱩᱭ ᱠᱟᱱᱟ᱾ ᱛᱚᱵᱮ ᱢᱟᱢᱟ ᱛᱟᱠᱚ ᱠᱤᱱᱛᱩ ᱨᱮᱰᱤ ᱜᱮᱠᱚ ᱛᱟᱦᱮᱸ ᱠᱟᱱᱟ, ᱵᱟᱝ? ᱟᱜ ᱯᱷᱟᱹᱲᱤ ᱟᱱᱛᱮ᱾ ᱟᱜ ᱯᱷᱟᱹᱲᱤ ᱟᱱᱛᱮ ᱨᱮᱰᱤ ᱜᱮ ᱛᱟᱦᱮᱸ ᱠᱟᱱᱟ, ᱯᱮ ᱦᱚᱲ ᱛᱟᱦᱮᱸ ᱠᱟᱱᱟ᱾ ᱯᱮ ᱦᱚᱲ ᱠᱚ ᱛᱟᱦᱮᱸ ᱠᱟᱱᱟ ᱢᱟᱢᱟ ᱛᱟᱠᱚ ᱟᱜ ᱯᱷᱟᱹᱲᱤ ᱟᱱᱛᱮ ᱦᱚᱸ ᱚᱸᱰᱮ ᱠᱚ ᱫᱩᱲᱩᱵ ᱠᱟᱱ ᱛᱟᱦᱮᱸ ᱚᱱᱟ ᱯᱟᱨᱠᱚᱢ ᱨᱮ᱾ ᱛᱚ ᱵᱚᱭᱦᱟ ᱠᱚ, ᱱᱚᱣᱟ ᱫᱚ ᱢᱤᱫᱴᱮᱡ ᱟᱵᱚ ᱜᱚᱴᱟ ᱫᱷᱟᱹᱨᱛᱤ ᱨᱮ ᱥᱟᱱᱛᱟᱲ ᱠᱚ ᱞᱟᱹᱜᱤᱫ ᱢᱤᱫᱴᱮᱡ ᱮᱞᱟᱨᱴ ᱢᱮᱥᱮᱡᱽ ᱞᱮᱠᱟ ᱠᱟᱱᱟ᱾ ᱟᱞᱮ ᱫᱚ ᱢᱤᱫᱴᱮᱡ ᱮᱠᱡᱟᱢᱯᱚᱞ ᱞᱮᱠᱟ ᱠᱟᱱᱟᱞᱮ ᱱᱤᱛᱚᱜ ᱫᱚ ᱜᱚᱴᱟ ᱫᱷᱟᱹᱨᱛᱤ ᱨᱮ ᱥᱟᱱᱛᱟᱲ ᱴᱷᱮᱱ ᱢᱤᱫᱴᱮᱡ ᱮᱠᱡᱟᱢᱯᱚᱞ ᱞᱮᱠᱟ᱾ ᱥᱟᱹᱨᱤᱜᱮ ᱱᱩᱠᱩ ᱡᱷᱚᱞᱟ ᱠᱚᱫᱚ ᱡᱟᱦᱟᱸ ᱠᱚᱨᱮ ᱠᱚ ᱵᱚᱞᱚᱜᱼᱟ, ᱡᱟᱦᱟᱱ ᱡᱟᱭᱜᱟ ᱨᱮ ᱢᱤᱫ ᱫᱷᱚᱢ ᱡᱟᱸᱜᱟ ᱠᱚ ᱫᱚᱦᱚᱭᱟ, ᱡᱟᱦᱟᱱ ᱟᱛᱳ ᱨᱮᱠᱚ ᱵᱚᱞᱚᱜᱼᱟ, ᱩᱱᱠᱩ ᱫᱚ ᱩᱱᱠᱩ ᱰᱟᱭᱱᱟᱥᱚᱨ ᱞᱮᱠᱟ ᱢᱟᱱᱮ ᱡᱚᱛᱚ ᱜᱮᱠᱚ ᱡᱚᱢ ᱪᱟᱵᱟᱭᱮᱫᱟ, ᱡᱚᱛᱚ ᱜᱮᱠᱚ ᱡᱚᱢ ᱪᱟᱵᱟᱭᱮᱫ ᱠᱚᱣᱟ᱾ ᱩᱱᱠᱩ ᱫᱚ ᱟᱹᱰᱤ ᱡᱟᱹᱥᱛᱤ ᱠᱷᱟᱛᱟᱨᱱᱟᱠ ᱜᱮᱭᱟ ᱠᱚ᱾ ᱢᱟᱱᱣᱟ ᱦᱤᱥᱟᱹᱵ ᱛᱮ ᱢᱟᱹᱱᱢᱤ ᱵᱷᱤᱛᱨᱤ ᱨᱮ ᱚᱠᱟ ᱠᱚ ᱜᱩᱱᱟᱵᱚᱞᱤ ᱛᱟᱦᱮᱱ ᱫᱚᱨᱠᱟᱨ, ᱜᱩᱱ ᱛᱟᱦᱮᱱ ᱫᱚᱨᱠᱟᱨ, ᱩᱱᱠᱩ ᱫᱚ ᱛᱷᱚᱲᱟ ᱠᱨᱤᱴᱤᱠᱮᱞ ᱧᱚᱜ ᱜᱮᱭᱟ ᱠᱚ᱾ ᱛᱚ ᱚᱱᱟᱜᱮ ᱢᱮᱥᱮᱡᱽ ᱫᱚ ᱛᱟᱦᱮᱸᱭᱮᱱᱟ᱾ ᱟᱪᱪᱷᱟ ᱢᱟᱢᱟ, ᱞᱟᱹᱭ ᱢᱮᱥᱮ, ᱛᱤᱦᱤᱧ ᱠᱷᱚᱡ ᱟᱞᱮ ᱵᱟᱞᱮ ᱞᱟᱹᱭ ᱫᱟᱲᱮᱭᱟᱜᱼᱟ, ᱛᱤᱦᱤᱧ ᱠᱷᱚᱡ 30-40 ᱵᱚᱪᱷᱚᱨ ᱞᱟᱦᱟ ᱠᱚ ᱛᱟᱦᱮᱸ ᱠᱟᱱᱟ ᱠᱚ ᱱᱚᱣᱟ ᱠᱚᱨᱮ ᱢᱩᱥᱞᱟᱹ? 30-40? ᱦᱮᱸ᱾ 40? ᱮᱠ ᱠᱚᱛᱷᱟᱭ ᱫᱟᱹᱲ ᱞᱟᱦᱟ ᱠᱚ ᱛᱟᱦᱮᱸ ᱠᱟᱱᱟ? ᱵᱟᱝ, ᱵᱟᱠᱚ ᱛᱟᱦᱮᱸ ᱠᱟᱱᱟ᱾ 71 ᱞᱟᱦᱟ ᱠᱳᱱᱳ ᱢᱩᱥᱞᱟᱹ ᱵᱟᱠᱚ ᱛᱟᱦᱮᱸ ᱠᱟᱱᱟ? ᱵᱟᱠᱚ ᱛᱟᱦᱮᱸ ᱠᱟᱱᱟ, ᱟᱛᱳ ᱫᱟᱢᱛᱟᱯᱟᱲᱟ ᱟᱛᱳ ᱨᱮᱜᱮ ᱵᱟᱠᱚ ᱛᱟᱦᱮᱸ ᱠᱟᱱᱟ᱾ ᱦᱮᱸ᱾ ᱟᱪᱪᱷᱟ, ᱱᱩᱠᱩ ᱚᱠᱚᱭ ᱠᱚ ᱡᱚᱢᱤ ᱠᱚ ᱫᱚᱠᱷᱚᱞ ᱠᱮᱫ ᱛᱟᱢ, ᱟᱨ ᱱᱩᱠᱩ ᱫᱚ ᱪᱮᱫ ᱥᱛᱷᱟᱱᱤᱭᱚ ᱠᱟᱱᱟ ᱠᱚ ᱥᱮ ᱵᱚᱦᱤᱨᱟᱜᱚᱛᱚ ᱠᱟᱱᱟ ᱠᱚ? ᱵᱟᱝ, ᱱᱩᱠᱩ ᱢᱟ ᱢᱩᱨᱥᱤᱫᱟᱵᱟᱫᱽ᱾ ᱢᱩᱨᱥᱤᱫᱟᱵᱟᱫᱽ, ᱱᱩᱠᱩ ᱤᱭᱟᱹ ᱠᱟᱱᱟ ᱠᱚ᱾ ᱪᱟᱯᱟᱭᱤᱭᱟᱹ᱾ ᱪᱟᱯᱟᱭᱤᱭᱟᱹ᱾ ᱱᱩᱠᱩ ᱵᱚᱭᱦᱟ ᱠᱚ ᱚᱠᱚᱭ ᱠᱚ ᱢᱟᱢᱟ ᱡᱚᱢᱤ ᱠᱚ ᱫᱚᱠᱷᱚᱞ ᱠᱮᱜᱼᱟ, ᱱᱩᱠᱩ ᱦᱚᱸ ᱵᱚᱦᱤᱨᱟᱜᱚᱛᱚ ᱠᱟᱱᱟ ᱠᱚ᱾ ᱥᱛᱷᱟᱱᱤᱭᱚ ᱵᱟᱝ ᱠᱟᱱᱟ ᱠᱚ ᱱᱩᱠᱩ, ᱵᱟᱦᱨᱮ ᱠᱷᱚᱱ ᱦᱮᱡ ᱠᱚ ᱠᱟᱱᱟ ᱠᱚ, ᱦᱚᱞᱟ ᱢᱟᱦᱫᱮᱨ ᱠᱚ ᱦᱮᱡ ᱠᱟᱱᱟ᱾ ᱦᱚᱞᱟ ᱢᱟᱦᱫᱮᱨ ᱠᱚ ᱦᱮᱡ ᱠᱟᱱᱟ᱾ ᱛᱤᱦᱤᱧ ᱱᱚᱣᱟ ᱟᱛᱳ ᱢᱮᱱᱟᱜᱼᱟ, 1000 ᱵᱚᱪᱷᱚᱨ ᱞᱟᱦᱟ ᱨᱮᱭᱟᱜ ᱟᱛᱳ ᱠᱟᱱᱟ, 1000 ᱵᱚᱪᱷᱚᱨ ᱞᱟᱦᱟ ᱠᱷᱚᱱ ᱦᱚᱲ ᱠᱚ ᱛᱟᱦᱮᱱᱚᱜ ᱠᱟᱱᱟ ᱱᱚᱰᱮ, ᱱᱩᱠᱩᱣᱟᱜ ᱡᱚᱢᱤ ᱠᱚ ᱫᱚᱠᱷᱚᱞ ᱮᱫᱟ᱾ ᱵᱟᱜᱫᱟᱵᱲᱟ ᱟᱛᱳ ᱠᱟᱱᱟ᱾ ᱟᱛᱳ ᱧᱩᱛᱩᱢ ᱫᱚ ᱦᱩᱭᱩᱜ ᱠᱟᱱᱟ, ᱢᱟᱢᱟ ᱞᱟᱹᱭ ᱢᱮᱥᱮ ᱟᱛᱳ ᱧᱩᱛᱩᱢ? ᱟᱛᱳ ᱧᱩᱛᱩᱢ ᱵᱟᱜᱫᱟᱵᱲᱟ᱾ ᱵᱟᱜᱫᱟᱵᱲᱟ᱾ ᱠᱟᱞᱤᱠᱯᱩᱨ ᱢᱚᱣᱡᱟ ᱵᱟᱜᱫᱟᱵᱲᱟ᱾ ᱛᱟᱦᱞᱮ ᱮᱱ ᱦᱤᱞᱳᱜ ᱡᱚᱠᱷᱚᱱ ᱜᱮ ᱱᱚᱣᱟ ᱦᱟᱢᱞᱟ ᱨᱮᱭᱟᱜ ᱠᱚ ᱠᱩᱨᱩᱢᱩᱴᱩ ᱠᱮᱫᱟ, ᱢᱟᱢᱟ ᱛᱟᱠᱚ ᱢᱟ ᱨᱮᱰᱤ ᱜᱮᱠᱚ ᱛᱟᱦᱮᱸ ᱠᱟᱱ᱾ ᱩᱱᱤ ᱢᱟᱨᱟᱝ ᱢᱟᱨᱟᱝ ᱥᱮᱫ ᱠᱚ ᱠᱩᱞᱤ ᱠᱟᱭ ᱞᱮᱜᱮ᱾ ᱛᱚ ᱢᱟ ᱤᱱᱟᱹ ᱨᱮᱭᱟᱜ ᱛᱷᱚᱲᱟ ᱜᱷᱚᱴᱚᱱᱟ ᱞᱟᱹᱭ ᱢᱮ᱾ ᱟᱢ ᱛᱚ ᱵᱟᱦᱨᱮ ᱨᱮᱢ ᱛᱟᱦᱮᱸ ᱠᱟᱱᱟ, ᱡᱮᱦᱮᱛᱩ ᱵᱟᱦᱨᱮ ᱨᱮᱢ ᱛᱟᱦᱮᱸ ᱠᱟᱱᱟ, ᱛᱤᱱᱟᱹᱜ ᱜᱟᱱ ᱦᱚᱲ ᱠᱚ ᱦᱮᱡ ᱞᱮᱱᱟ ᱟᱨ ᱟᱢ ᱯᱟᱥᱮ ᱢᱤᱫ ᱵᱟᱨ ᱠᱟᱛᱷᱟ ᱦᱚᱸ ᱢᱮᱛᱟᱜ ᱠᱚ ᱛᱟᱦᱮᱸᱜᱼᱟ᱾ ᱦᱮᱸ, ᱢᱤᱫ ᱵᱟᱨ ᱠᱟᱛᱷᱟ᱾ ᱫᱟᱹᱲ ᱞᱟᱦᱟ ᱞᱮᱱᱟᱢ᱾ ᱦᱮᱸ᱾ ᱢᱮᱛᱟᱜ ᱠᱚᱣᱟᱹᱧ ᱡᱮ ᱱᱚᱣᱟ ᱡᱚᱢᱤ ᱨᱮᱭᱟᱜ ᱢᱟ ᱜᱚᱱᱰᱚᱜᱳᱞ ᱢᱟ ᱦᱩᱭᱩᱜ ᱠᱟᱱ, ᱦᱩᱭ ᱫᱟᱯᱮ᱾ ᱡᱚᱠᱷᱚᱱ ᱜᱚᱱᱰᱚᱜᱳᱞ ᱫᱟᱯᱮ ᱦᱩᱭᱩᱜ ᱠᱟᱱᱟ, ᱥᱮ ᱡᱟᱦᱟᱱᱟᱜ ᱜᱮᱯᱮ ᱪᱤᱠᱟᱹᱭ, ᱢᱮᱱᱠᱷᱟᱱ ᱚᱲᱟᱜ ᱫᱚ ᱟᱞᱚᱯᱮ ᱡᱮᱨᱮᱫᱟ᱾ ᱚᱲᱟᱜ ᱫᱚ ᱟᱞᱚᱯᱮ ᱡᱮᱨᱮᱫᱟ᱾ ᱦᱮᱸ᱾ ᱢᱟᱱᱮ ᱢᱟᱱᱟ ᱠᱮᱫ ᱠᱚᱣᱟ? ᱢᱟᱱᱟ ᱠᱮᱫ ᱠᱚᱣᱟᱧ, ᱱᱚᱣᱟ ᱫᱚ ᱟᱯᱮ ᱴᱷᱮᱱ ᱚᱱᱩᱨᱳᱫᱷ ᱠᱟᱱᱟ᱾ ᱛᱚ ᱟᱢ ᱥᱟᱛᱮ ᱠᱚ ᱫᱷᱟᱠᱟ ᱫᱷᱟᱹᱠᱤ ᱞᱮᱫᱟ ᱥᱮ ᱪᱮᱫ? ᱵᱟᱝ, ᱥᱮ ᱫᱷᱟᱠᱟ ᱫᱷᱟᱹᱠᱤ ᱫᱚ ᱮᱢᱚᱱ ᱵᱟᱠᱚ ᱫᱟᱲᱮᱭᱟᱫᱟ᱾ ᱦᱮᱸ᱾ ᱢᱟᱱᱮ ᱩᱱᱠᱩ ᱦᱚᱸ ᱠᱤᱪᱷᱩ ᱫᱚ ᱢᱟᱱᱮ ᱫᱷᱟᱠᱟ ᱫᱷᱟᱹᱠᱤ ᱞᱮᱠᱟ, ᱤᱧ ᱛᱚ ᱮᱠᱮᱵᱟᱨᱮ ᱮᱠᱷᱮᱱᱟᱜ ᱫᱚ ᱵᱟᱹᱧ ᱛᱟᱦᱮᱸ ᱠᱟᱱᱟ᱾ ᱚᱱᱟ ᱤᱭᱟᱹᱛᱮ ᱦᱚᱲᱢᱚ ᱨᱮ ᱛᱤ ᱞᱟᱜᱟᱣ ᱫᱚ ᱵᱟᱠᱚ ᱥᱟᱦᱚᱥ ᱞᱮᱫᱟ᱾ ᱡᱟᱭᱦᱳᱠ, ᱤᱱᱟᱹᱜ ᱢᱟᱨᱟᱝ ᱞᱟᱦᱟ ᱞᱮᱱᱟ ᱟᱨ ᱩᱱᱤᱜᱮ ᱢᱟᱱᱟ ᱠᱮᱫ ᱠᱚᱣᱟ, ᱠᱤᱪᱷᱩ ᱵᱩᱡᱷᱟᱹᱣ ᱧᱚᱜ ᱟᱫ ᱠᱚᱣᱟ᱾ ᱛᱚᱵᱮ ᱢᱟᱢᱟᱣᱟᱜ ᱡᱚᱢᱤ ᱫᱚ ᱵᱟᱠᱚ ᱟᱲᱟᱜ ᱠᱟᱫᱟ᱾ ᱚᱱᱟ ᱫᱚ ᱩᱞ ᱫᱟᱨᱮ ᱠᱚ ᱛᱟᱦᱮᱸ ᱠᱟᱱᱟ, ᱚᱱᱟ ᱠᱚ ᱥᱟᱱᱟᱢ ᱠᱚ ᱵᱚᱡ ᱜᱤᱰᱤ ᱠᱟᱫᱟ᱾ ᱟᱨ ᱦᱩᱲᱩ ᱜᱚᱰᱟ ᱠᱚᱦᱚᱸ᱾ ᱨᱚᱦᱚᱭ ᱞᱮᱫᱟᱞᱮ ᱦᱩᱲᱩ ᱠᱚ᱾ ᱦᱮᱸ, ᱦᱩᱲᱩ, ᱦᱳᱭ᱾ ᱦᱩᱲᱩ ᱠᱚ ᱨᱚᱦᱚᱭ ᱞᱮᱫᱟ, ᱚᱱᱟ ᱦᱩᱲᱩ ᱠᱚ ᱚᱨ ᱛᱩᱫ ᱠᱮᱫᱟ, ᱟᱨ ᱠᱚ ᱥᱤ ᱞᱟᱴᱯᱟᱴᱟᱣ ᱪᱟᱵᱟ ᱠᱮᱫᱟ᱾ ᱚ, ᱨᱚᱦᱚᱭ ᱞᱮᱫᱟ ᱯᱮ ᱦᱩᱲᱩ, ᱚᱱᱟ ᱠᱚ ᱡᱚᱛᱚ ᱠᱚ ᱥᱤ ᱜᱚᱡ ᱠᱮᱫᱟ᱾ ᱥᱤ ᱜᱚᱡ ᱠᱟᱛᱮ ᱠᱚ ᱟᱵᱟᱨ ᱠᱚ ᱨᱚᱦᱚᱭ ᱠᱮᱫᱟ᱾ ᱛᱚᱵᱮ ᱠᱚ ᱟᱨ ᱢᱤᱫᱴᱮᱡ ᱯᱷᱩᱴᱮᱡᱽ ᱤᱧ ᱞᱟᱜᱟᱣ ᱫᱟ ᱵᱚᱪᱟᱜᱚᱸᱡᱽ ᱨᱮᱭᱟᱜ, ᱫᱤᱱᱟᱡᱽᱯᱩᱨ ᱡᱮᱞᱟ ᱵᱚᱪᱟᱜᱚᱸᱡᱽ ᱛᱷᱟᱱᱟ, ᱚᱸᱰᱮᱱᱟᱜ ᱢᱤᱫᱴᱮᱡ ᱠᱞᱤᱯ ᱤᱧ ᱞᱟᱜᱟᱣ ᱫᱟ, ᱵᱷᱤᱰᱤᱭᱳ ᱧᱮᱞ ᱯᱮ᱾ ᱚᱸᱰᱮ ᱫᱚ ᱯᱨᱟᱭ 12 ᱵᱤᱜᱷᱟᱹ ᱡᱚᱢᱤ, ᱚᱸᱰᱮ ᱦᱚᱸ ᱚᱱᱠᱟ ᱠᱚ ᱥᱤ ᱞᱟᱴ ᱯᱟᱴᱟᱣ ᱠᱟᱜᱼᱟ, ᱨᱚᱦᱚᱭ ᱜᱚᱰᱟ ᱨᱮ ᱯᱤᱞᱟᱨ ᱠᱚ ᱟᱹᱪᱩᱨ ᱠᱟᱜᱼᱟ᱾ ᱩᱱᱠᱩ ᱠᱚ ᱦᱮᱡ ᱠᱟᱛᱮ ᱠᱚ ᱞᱟᱹᱭᱟ ᱠᱚ ᱦᱤᱡᱩᱜ ᱠᱟᱱᱟ ᱠᱚ᱾ ᱛᱟᱨᱯᱚᱨᱮ ᱠᱚ ᱢᱚᱦᱰᱟᱭᱮᱱᱟ ᱩᱱᱠᱩ᱾ ᱳᱭ᱾ ᱦᱟᱸᱰᱮ ᱨᱩ ᱫᱚᱠᱚ ᱟᱸᱡᱚᱢ ᱟᱠᱟᱫ᱾ ᱴᱟᱢᱟᱠ ᱨᱩ ᱠᱚ ᱟᱸᱡᱚᱢ ᱠᱮᱫ᱾ ᱴᱟᱢᱟᱠ ᱡᱮ ᱛᱤᱱᱟᱹᱜ ᱠᱚ ᱠᱟᱹᱢᱤᱭᱟ᱾ ᱚᱱᱟ ᱫᱚ ᱚᱠᱚᱭ ᱵᱟᱠᱚ ᱵᱩᱡᱷᱟᱹᱣᱟ᱾ ᱵᱷᱟᱜᱤ ᱠᱟᱹᱢᱤᱭᱟ ᱴᱟᱢᱟᱠ ᱫᱚ᱾ ᱦᱮᱸ, ᱚᱱᱟ ᱤᱭᱟᱹ ᱠᱟᱛᱮ, ᱚᱱᱟ ᱟᱲᱟᱜ ᱜᱚᱫ ᱠᱟᱛᱮ᱾ ᱦᱳᱭ᱾ ᱮᱱᱟᱱ ᱠᱷᱚᱱ ᱩᱰᱩᱠ ᱞᱮᱱᱠᱷᱟᱱ ᱥᱤ ᱫᱟᱲᱮ ᱠᱮᱭᱟ ᱠᱚ᱾ ᱮᱱᱟᱱ ᱠᱷᱚᱱ ᱢᱮᱱᱫᱟ ᱩᱰᱩᱠᱚᱜ ᱟᱵᱚᱱ, ᱩᱰᱩᱠᱚᱜ ᱮᱱᱟᱱ ᱠᱷᱚᱱ ᱥᱤ ᱩᱰᱩᱠ ᱞᱮᱱᱠᱷᱟᱱ ᱵᱟᱠᱚ ᱥᱤ ᱫᱟᱲᱮ ᱠᱮᱭᱟ᱾ ᱟᱵᱚ ᱦᱚᱲ ᱦᱚᱸ ᱡᱮᱵᱚᱱ ᱵᱟᱝ, ᱟᱵᱚ ᱢᱚᱫᱽᱫᱷᱮ ᱨᱮᱜᱮ ᱵᱟᱨ ᱫᱚᱞ᱾ ᱛᱚ ᱵᱚᱭᱦᱟ ᱠᱚ, ᱚᱱᱟᱜᱤᱧ ᱢᱮᱱ ᱠᱮᱫᱟ, ᱟᱞᱮ ᱫᱚ ᱱᱤᱛᱚᱜ ᱵᱚᱨᱛᱚᱢᱟᱱ ᱪᱮᱫ ᱞᱮ ᱢᱮᱱᱟ, ᱟᱹᱰᱤ ᱢᱩᱥᱠᱤᱞ ᱨᱮᱜᱮ ᱢᱮᱱᱟᱜ ᱞᱮᱭᱟ᱾ ᱛᱚ ᱢᱟ, ᱫᱤᱱᱠᱟᱞ ᱪᱮᱫ ᱞᱮᱠᱟ ᱪᱟᱞᱟᱜ ᱠᱟᱱ ᱛᱟᱢᱟ ᱱᱤᱛᱚᱜ ᱵᱚᱨᱛᱚᱢᱟᱱ? ᱚᱠᱚᱭ ᱠᱚᱠᱚ ᱦᱟᱢᱞᱟ ᱞᱮᱫ, ᱩᱱᱠᱩ ᱢᱟ ᱱᱚᱜᱼᱚ ᱱᱚᱣᱟ ᱟᱯᱮ ᱟᱰᱮ ᱯᱟᱥᱮ ᱨᱮᱱ ᱠᱟᱱ ᱜᱮᱠᱚ᱾ ᱦᱮᱸ, ᱟᱰᱮ ᱯᱟᱥᱮ, ᱦᱮᱸ᱾ ᱟᱫᱚ ᱱᱚᱝᱠᱟ ᱛᱮᱜᱮ ᱢᱟ ᱪᱟᱞᱟᱜ ᱦᱤᱡᱩᱜ ᱠᱚᱦᱚᱸ ᱞᱟᱜᱟᱜ ᱥᱮ᱾ ᱵᱟᱡᱟᱨ ᱪᱟᱞᱟᱜ ᱫᱚ ᱠᱷᱩᱵ ᱵᱚᱛᱚᱨ ᱵᱚᱛᱚᱨ ᱛᱮ᱾ ᱵᱚᱛᱚᱨ ᱵᱚᱛᱚᱨ ᱛᱮᱜᱮ ᱫᱟᱬᱟ ᱵᱟᱲᱟᱭ ᱠᱟᱱᱟ᱾ ᱠᱚᱥᱴᱚ᱾ ᱢᱟᱱᱮ ᱵᱟᱡᱟᱨ ᱜᱷᱟᱴ ᱥᱮ ᱱᱚᱝᱠᱟ ᱵᱟᱨᱦᱮ ᱩᱰᱩᱠᱚᱜ ᱦᱚᱸ ᱵᱚᱛᱚᱨ ᱵᱩᱡᱷᱟᱹᱜ ᱠᱟᱱᱟ ᱱᱤᱛᱚᱜ᱾ ᱦᱮᱸ, ᱵᱚᱛᱚᱨ ᱜᱮ ᱵᱩᱡᱷᱟᱹᱜ ᱠᱟᱱᱟ᱾ ᱟᱨ ᱠᱚᱲᱟ ᱛᱤᱧ ᱦᱚᱸ ᱯᱷᱟᱨᱟᱠ ᱩᱛᱟᱹᱨ ᱠᱟᱱᱟ ᱱᱚᱰᱮ ᱠᱷᱚᱱ᱾ ᱟᱨ ᱱᱚᱣᱟ ᱯᱷᱮᱢᱤᱞᱤ ᱨᱮᱱ ᱢᱤᱫ ᱦᱚᱲ ᱢᱮᱱᱟᱭᱟ, ᱚᱠᱚᱭ ᱫᱚ ᱫᱟᱫᱟ, ᱞᱟᱹᱴᱩ ᱫᱟᱫᱟ ᱢᱮᱱᱟᱭᱟ, ᱱᱚᱣᱟ ᱨᱮᱱ ᱠᱚᱲᱟ᱾ ᱟᱨ ᱩᱱᱤ ᱫᱚ ᱚᱲᱟᱜ ᱨᱮ ᱵᱟᱭ ᱛᱟᱦᱮᱱ ᱠᱟᱱᱟ, ᱩᱱᱤ ᱫᱚ ᱡᱟᱹᱥᱛᱤ ᱠᱟᱨ ᱴᱟᱨᱜᱮᱴ ᱨᱮ ᱚᱱᱠᱟ ᱢᱮᱱᱟᱭᱟ, ᱩᱱᱤ ᱫᱚᱠᱚ ᱧᱟᱢ ᱞᱮᱠᱷᱟᱡ ᱫᱚᱠᱚ ᱮᱴᱟᱜᱮᱭᱟ ᱟᱨᱠᱤ ᱡᱟᱹᱥᱛᱤ᱾ ᱟᱨ ᱚᱱᱟ ᱠᱷᱟᱹᱛᱤᱨ ᱛᱮ ᱚᱱᱠᱟ᱾ ᱩᱱᱤ ᱛᱷᱚᱲᱟ ᱚᱞᱚᱜ ᱯᱟᱲᱦᱟᱜ ᱵᱟᱲᱟᱭ ᱧᱚᱜ ᱜᱮᱭᱟ᱾ ᱠᱟᱨᱚᱱ ᱱᱚᱣᱟ ᱯᱷᱮᱢᱤᱞᱤ ᱨᱮᱱ ᱮᱠᱢᱟᱛᱨᱚ ᱚᱞᱚᱜ ᱯᱟᱲᱦᱟᱜ ᱵᱟᱲᱟᱭ ᱦᱚᱲ ᱫᱚ ᱩᱱᱤ ᱠᱟᱱ ᱜᱮᱭᱟᱭ᱾ ᱮᱭ ᱡᱚᱱᱱᱚ ᱩᱱᱤ ᱡᱟᱹᱥᱛᱤ ᱠᱚ ᱴᱟᱨᱜᱮᱴ ᱫᱮ ᱠᱟᱱᱟ᱾ ᱩᱱᱤ ᱫᱚ ᱥᱮᱭ 1.5 ᱢᱟᱥ ᱦᱩᱭᱩᱜ ᱠᱟᱱᱟ, 2 ᱢᱟᱥ ᱦᱩᱭᱩᱜ ᱠᱟᱱᱟ, 2 ᱪᱟᱸᱫᱚ ᱦᱩᱭᱩᱜ ᱠᱟᱱᱟ, ᱩᱱᱤ ᱫᱚ ᱵᱟᱹᱱᱩᱭᱟ ᱚᱲᱟᱜ ᱨᱮ᱾ ᱛᱚ ᱢᱟᱢᱟ ᱛᱟᱠᱚ ᱦᱚᱸ ᱟᱹᱰᱤ ᱞᱩᱭ ᱪᱩᱯᱩᱡ ᱠᱚ ᱫᱟᱬᱟ ᱵᱟᱲᱟᱭ ᱠᱟᱱᱟ ᱵᱟᱡᱟᱨ ᱜᱷᱟᱴ ᱠᱚᱨᱮ ᱦᱚᱸ᱾ ᱟᱪᱪᱷᱟ, ᱢᱟᱢᱤ ᱦᱚᱸ ᱱᱟᱥᱮᱭᱟᱜ ᱵᱚ ᱠᱩᱞᱤ ᱠᱟᱭ ᱞᱮᱜᱮ᱾ ᱟᱪᱪᱷᱟ ᱢᱟᱢᱤ, ᱤᱧ ᱞᱟᱹᱭ ᱟᱢ ᱛᱟᱦᱮᱸ ᱠᱟᱱᱟ ᱵᱟᱝ? ᱦᱮᱸ, ᱛᱟᱦᱮᱸ ᱠᱟᱱ ᱜᱤᱭᱟᱹᱧ᱾ ᱛᱟᱦᱮᱸ ᱠᱟᱱ ᱜᱤᱭᱟᱹᱧ᱾ ᱞᱟᱹᱭ ᱢᱮ, ᱠᱤᱪᱷᱩ ᱜᱷᱚᱴᱚᱱᱟ ᱞᱟᱹᱭ ᱢᱮ᱾ ᱛᱟᱦᱮᱸ ᱠᱟᱱᱟᱹᱧ, ᱛᱟᱦᱞᱮ ᱩᱱᱠᱩ ᱫᱟᱣ ᱦᱟᱹᱥᱩᱣᱟᱹᱱᱤᱭᱟᱹ, ᱩᱱᱠᱩ ᱫᱟᱣ ᱦᱟᱹᱥᱩᱣᱟᱹᱱᱤᱭᱟᱹ ᱡᱚᱛᱚ ᱠᱚ ᱦᱮᱡ ᱠᱟᱱᱟ᱾ ᱦᱟᱹᱥᱩ ᱟᱨ ᱪᱟᱨ ᱯᱟᱹᱛᱤ ᱠᱚ ᱟᱹᱜᱩ ᱠᱟᱜᱼᱟ, ᱢᱟᱱᱮ ᱴᱮᱸᱜᱚᱡ ᱴᱮᱸᱜᱚᱡ ᱦᱮᱸ, ᱠᱚ᱾ ᱡᱚᱛᱚ ᱠᱚ ᱟᱹᱜᱩ ᱠᱟᱜᱼᱟ ᱠᱚ᱾ ᱦᱟᱹᱭᱛᱟᱹᱨ ᱯᱟᱹᱛᱤ ᱱᱤᱭᱟᱹ ᱠᱚ ᱦᱮᱡ ᱠᱟᱱᱟ, ᱟᱹᱞᱤᱧ ᱫᱚ ᱱᱚᱣᱟ ᱯᱤᱸᱰᱟᱹ ᱨᱮ ᱦᱮᱱᱟᱜ ᱞᱤᱧᱟ᱾ ᱴᱷᱮᱸᱜᱟ ᱡᱟ ᱠᱤᱪᱷᱩ ᱡᱚᱛᱚ᱾ ᱪᱮᱫ ᱟᱠᱚ ᱡᱚᱲ ᱜᱩᱥᱴᱤ ᱠᱚ ᱡᱚᱛᱚ ᱠᱚ ᱦᱮᱡ ᱠᱟᱱᱟ, ᱟᱹᱞᱤᱧ ᱫᱚ ᱯᱤᱸᱰᱟᱹ ᱨᱮᱜᱮ ᱫᱩᱲᱩᱵ ᱦᱮᱱᱟᱜ ᱞᱤᱧᱟ, ᱟᱹᱞᱤᱧ ᱵᱟᱹᱞᱤᱧ ᱩᱰᱩᱠ ᱫᱟᱲᱮ ᱠᱟᱣᱫᱟ ᱚᱲᱟᱜ ᱠᱷᱚᱡ᱾ ᱵᱟᱠᱷᱟᱡ ᱟᱹᱞᱤᱧ ᱞᱤᱧ ᱩᱰᱩᱠ ᱞᱮᱱᱠᱷᱟᱱ ᱟᱹᱞᱤᱧ ᱠᱚ ᱜᱚᱡ ᱠᱮᱞᱤᱧ᱾ ᱛᱟᱦᱞᱮ ᱩᱰᱩᱠ ᱦᱚᱸ ᱵᱟᱹᱞᱤᱧ ᱩᱱᱠᱩ ᱫᱚ ᱠᱤᱱᱛᱩ ᱜᱚᱜᱚᱡ ᱜᱮᱠᱚ ᱦᱮᱡ ᱞᱮᱱᱟ᱾ ᱜᱚᱜᱚᱡ ᱜᱮᱠᱚ ᱦᱮᱡ ᱞᱮᱱᱟ᱾ ᱟᱹᱞᱤᱧ ᱩᱰᱩᱠ ᱞᱮᱱᱠᱷᱟᱡ ᱜᱚᱡ ᱠᱮᱞᱤᱧᱟ ᱠᱚ᱾ ᱛᱟᱦᱞᱮ ᱦᱮᱡ ᱱᱟᱠᱚ, ᱛᱚᱠᱷᱚᱱ ᱠᱷᱟᱹᱞᱤ ᱠᱚ ᱨᱚᱦᱚᱭ ᱠᱚ ᱫᱷᱩᱨᱟᱹᱣ ᱮᱱᱟ, ᱦᱟᱱᱛᱮ ᱱᱟᱛᱮ ᱨᱚᱦᱚᱭ ᱠᱮᱫᱟ ᱠᱚ, ᱪᱟᱞᱟᱣ ᱱᱟᱠᱚ᱾ ᱚ, ᱢᱟᱱᱮ ᱤᱱᱟᱹ ᱦᱮᱡ ᱨᱮᱜᱮ ᱴᱤᱞᱟᱨ ᱠᱚᱠᱚ ᱟᱹᱜᱩ ᱠᱟᱫᱟ, ᱟᱹᱜᱩ ᱠᱟᱛᱮ ᱠᱚ ᱥᱤ ᱠᱮᱫᱟ, ᱥᱤ ᱠᱟᱛᱮ ᱠᱚ ᱨᱚᱦᱚᱭ ᱠᱮᱫᱟ᱾ ᱢᱤᱫ ᱫᱷᱟᱣ ᱨᱮᱠᱚ ᱦᱮᱡ ᱠᱟᱱᱟ, ᱢᱤᱫ ᱫᱷᱟᱣ ᱨᱮᱠᱚ ᱨᱚᱦᱚᱭ ᱠᱮᱫᱟ, ᱢᱤᱫ ᱫᱷᱟᱣ ᱨᱮᱠᱚ ᱪᱟᱞᱟᱣ ᱮᱱᱟ᱾ ᱟᱹᱞᱤᱧ ᱱᱚᱰᱮ ᱠᱷᱚᱱ ᱞᱤᱧ ᱠᱚᱭᱚᱜ ᱠᱟᱫᱟ᱾ ᱟᱨ ᱚᱸᱰᱮ ᱫᱩᱣᱟᱹᱨ ᱨᱮ ᱢᱮᱱᱟᱜ ᱠᱚᱣᱟ᱾ ᱟᱫᱚ ᱩᱱ ᱥᱚᱢᱚᱭ ᱢᱮᱱ ᱫᱟᱠᱚ ᱡᱮ, "ᱟᱢᱤ ᱟᱡ ᱨᱟᱡᱟᱠᱟᱨ, ᱨᱟᱡᱟᱠᱟᱨ ᱠᱚ ᱛᱮᱭᱟᱨ ᱠᱟᱱᱟ", ᱢᱮᱱᱫᱟ ᱨᱟᱡᱟᱠᱟᱨ᱾ ᱟᱨ ᱚᱱᱠᱟ ᱠᱚ ᱢᱮᱱᱫᱟ, ᱤᱭᱟᱹ, ᱨᱟᱡᱟᱠᱟᱨ᱾ ᱢᱮᱱᱟᱜ ᱠᱚᱣᱟ, ᱱᱚᱰᱮ ᱯᱟᱹᱪᱤ ᱫᱩᱣᱟᱹᱨ ᱨᱮ ᱢᱮᱱᱟᱜ ᱠᱚᱣᱟ᱾ ᱢᱮᱱᱫᱟ ᱠᱚ ᱨᱟᱡᱟᱠᱟᱨ, ᱵᱟᱝ? ᱫᱩᱣᱟᱹᱨ ᱦᱚᱸ ᱢᱮᱱᱟᱜ ᱠᱚᱣᱟ᱾ ᱟᱹᱞᱤᱧ ᱱᱚᱰᱮ ᱠᱷᱚᱱ ᱞᱤᱧ ᱫᱩᱲᱩᱵ ᱠᱟᱱᱟ, ᱟᱹᱞᱤᱧ ᱱᱚᱝᱠᱟ ᱜᱮ ᱦᱮᱱᱟᱜ ᱞᱤᱧᱟ, ᱠᱷᱟᱹᱞᱤ ᱞᱤᱧ ᱠᱚᱭᱚᱜ ᱠᱟᱜ ᱠᱚᱣᱟ᱾ ᱨᱚᱦᱚᱭ ᱠᱮᱫᱟ ᱠᱚ, ᱪᱟᱞᱟᱣ ᱱᱟ᱾ ᱨᱚᱦᱚᱭ ᱠᱮᱫᱟ ᱠᱚ, ᱪᱟᱞᱟᱣ ᱱᱟ ᱠᱚ᱾ ᱨᱟᱡᱟᱠᱟᱨ ᱞᱮ ᱦᱮᱡ ᱠᱟᱱᱟ ᱟᱞᱮ᱾ ᱨᱟᱡᱟᱠᱟᱨ ᱠᱚ ᱦᱮᱡ ᱥᱟᱡᱟᱣ ᱠᱟᱛᱮ ᱠᱚ ᱦᱮᱡ ᱵᱚᱭᱦᱟ ᱠᱚ, ᱟᱸᱡᱚᱢ ᱠᱮᱫᱟ ᱯᱮ? ᱪᱮᱫ ᱞᱮᱠᱟ ᱠᱚ ᱥᱞᱳᱜᱟᱱ ᱫᱟ, ᱱᱚᱰᱮ ᱦᱮᱡ ᱠᱟᱛᱮ ᱠᱚ ᱥᱞᱳᱜᱟᱱ ᱫᱟ, ᱟᱠᱚ ᱠᱟᱱᱟ ᱠᱚ ᱵᱚᱞᱮ ᱨᱟᱡᱟᱠᱟᱨ, ᱟᱭᱮᱥ ᱠᱟᱱᱟ ᱠᱚ, ᱟᱭᱮᱥ ᱡᱚᱝᱜᱤ᱾ ᱯᱨᱚᱠᱟᱥ ᱠᱚ ᱥᱞᱳᱜᱟᱱ ᱫᱟ ᱚᱱᱠᱟ᱾ ᱟᱨ ᱟᱹᱞᱤᱧ ᱫᱚ ᱦᱟᱹᱥᱩᱣᱟᱹ ᱱᱤᱭᱟᱹ, ᱫᱟᱣ ᱱᱤᱭᱟᱹ, ᱵᱷᱤᱱᱴᱷᱤ ᱱᱤᱭᱟᱹ, ᱪᱮᱫ ᱱᱤᱭᱟᱹ, ᱟᱠᱚᱣᱟᱜ ᱚᱥᱛᱨᱚ ᱱᱤᱭᱟᱹ ᱠᱚ ᱦᱮᱡ ᱠᱟᱱᱟ᱾ ᱫᱩᱣᱟᱹᱨ, ᱵᱟᱱᱟᱨ ᱫᱩᱣᱟᱹᱨ ᱨᱮ, ᱵᱟᱨᱭᱟ ᱫᱩᱣᱟᱹᱨ ᱛᱟᱞᱮ, ᱵᱟᱨᱭᱟ ᱫᱩᱣᱟᱹᱨ ᱨᱮᱜᱮ ᱠᱚ ᱛᱤᱸᱜᱩ ᱠᱟᱱᱟ᱾ ᱟᱹᱞᱤᱧ ᱵᱟᱹᱞᱤᱧ ᱩᱰᱩᱠ ᱠᱟᱱᱟ᱾ ᱟᱨ ᱠᱷᱚᱱᱛᱟ ᱠᱚ ᱱᱤᱭᱮ, ᱥᱟᱵᱚᱞ ᱱᱤᱭᱮ, ᱡᱚᱛᱚ ᱱᱤᱭᱮ᱾ ᱳᱭ ᱚᱵᱚᱥᱛᱟ ᱠᱟᱛᱮ ᱠᱚ ᱫᱚᱠᱷᱚᱞ ᱠᱮᱫᱟ ᱟᱨ ᱠᱚ ᱪᱟᱞᱟᱣ ᱠᱟᱱᱟ ᱨᱚᱦᱚᱭ ᱠᱟᱛᱮ᱾ ᱛᱚ ᱢᱟᱢᱤ ᱞᱟᱹᱭ ᱠᱮᱫᱟ, ᱵᱚᱭᱦᱟ ᱠᱚ, ᱩᱱᱠᱩ ᱡᱚᱠᱷᱚᱱ ᱠᱚ ᱦᱮᱡ ᱮᱱᱟ, ᱦᱮᱡ ᱠᱟᱛᱮ ᱩᱱᱠᱩ ᱠᱚ ᱥᱞᱳᱜᱟᱱ ᱫᱟ, "ᱟᱢᱨᱟ ᱨᱟᱡᱟᱠᱟᱨ᱾" ᱟᱠᱚ ᱵᱚᱞᱮ ᱨᱟᱡᱟᱠᱟᱨ ᱠᱟᱱᱟ ᱠᱚ, ᱟᱭᱮᱥ ᱠᱟᱱᱟ ᱠᱚ, ᱚᱱᱠᱟ ᱠᱚ ᱥᱞᱳᱜᱟᱱ ᱫᱟ ᱱᱚᱰᱮ ᱦᱮᱡ ᱠᱟᱛᱮ᱾ ᱵᱟᱱᱟᱨ ᱫᱩᱣᱟᱹᱨ ᱨᱮᱠᱚ ᱮᱥᱮᱫ ᱟᱠᱟᱫ ᱠᱚᱣᱟ᱾ ᱟᱨ ᱡᱚᱛᱚ ᱨᱚᱠᱚᱢ ᱚᱥᱛᱨᱚ ᱢᱮᱱᱟᱜᱼᱟ, ᱫᱮᱥᱤ ᱚᱥᱛᱨᱚ, ᱚᱱᱟ ᱢᱟᱠᱚ ᱟᱹᱜᱩ ᱟᱠᱟᱫ ᱜᱮᱭᱟ᱾ ᱟᱨ ᱨᱟᱡᱟᱠᱟᱨ ᱥᱚᱵᱫᱚ, ᱨᱟᱡᱟᱠᱟᱨ ᱣᱟᱨᱰ ᱨᱮᱭᱟᱜ ᱢᱟᱱᱮ ᱪᱮᱫ ᱠᱟᱱᱟ, ᱚᱱᱟ ᱢᱟ ᱱᱚᱣᱟ ᱞᱟᱦᱟ ᱵᱷᱤᱰᱤᱭᱳ ᱨᱮᱜᱮᱧ ᱵᱤᱥᱞᱮᱥᱚᱱ ᱠᱟᱜ ᱜᱮᱭᱟ᱾ ᱨᱟᱡᱟᱠᱟᱨ ᱫᱚ ᱩᱱᱠᱩ ᱠᱚ ᱢᱮᱛᱟ ᱠᱚᱣᱟ, ᱡᱚᱠᱷᱚᱱ 1971 ᱥᱟᱞ ᱨᱮ ᱵᱟᱝᱞᱟᱫᱮᱥ ᱞᱤᱵᱟᱨᱮᱥᱚᱱ ᱣᱟᱨ ᱫᱚ ᱦᱩᱭ ᱞᱮᱱᱟ, ᱩᱱ ᱨᱮᱫᱚ ᱚᱠᱚᱭ ᱩᱱᱠᱩ ᱯᱟᱠᱤᱥᱛᱟᱱ ᱯᱚᱠᱠᱷᱮ ᱠᱚ ᱠᱟᱹᱢᱤ ᱞᱮᱫ ᱛᱟᱦᱮᱸᱫ, ᱯᱟᱠᱤᱥᱛᱟᱱ ᱦᱩᱭᱮ ᱚᱠᱚᱭ ᱱᱚᱰᱮ ᱱᱨᱤᱥᱚᱝᱥᱚᱛᱟ ᱠᱚ ᱪᱟᱹᱞᱩ ᱞᱮᱫᱟ, ᱩᱱᱠᱩ ᱫᱚᱠᱚ ᱢᱮᱛᱟ ᱠᱚ ᱠᱟᱱᱟ ᱨᱟᱡᱟᱠᱟᱨ᱾ ᱚᱠᱚᱭ ᱫᱚ ᱩᱱᱠᱩ ᱡᱟᱢᱟᱭᱟᱛᱮ ᱤᱥᱞᱟᱢ ᱨᱮᱱ ᱢᱮᱱᱟᱜ ᱠᱚ, ᱮᱠ ᱠᱚᱛᱷᱟᱭ ᱩᱱᱠᱩ ᱠᱟᱱ ᱜᱮᱭᱟ ᱠᱚ ᱩᱱᱠᱩ ᱨᱟᱡᱟᱠᱟᱨ ᱫᱚ᱾ 1971 ᱵᱟᱝᱞᱟᱫᱮᱥ ᱞᱤᱵᱟᱨᱮᱥᱚᱱ ᱣᱟᱨ ᱨᱮᱫᱚ ᱯᱟᱠᱤᱥᱛᱟᱱᱤ ᱥᱮᱱᱟᱵᱟᱦᱤᱱᱤ ᱴᱷᱮᱱ ᱫᱚ ᱵᱟᱝᱞᱟᱫᱮᱥᱤ ᱛᱤᱱᱟᱹᱜ ᱠᱚ ᱜᱚᱡ ᱦᱚᱪᱚ ᱠᱟᱱᱟ? ᱱᱩᱠᱩ ᱨᱟᱡᱟᱠᱟᱨ ᱠᱟᱱ ᱜᱮᱭᱟ ᱠᱚ ᱟᱥᱚᱞ ᱜᱚᱜᱚᱡ ᱠᱚᱫᱚ, ᱩᱱᱠᱩ ᱴᱷᱮᱱ ᱠᱚ ᱜᱚᱡ ᱦᱚᱪᱚ ᱞᱮᱱ ᱛᱟᱦᱮᱸᱫ᱾ ᱟᱨ ᱱᱩᱠᱩ ᱠᱚ ᱥᱞᱳᱜᱟᱱ ᱫᱟ, ᱩᱱᱠᱩ ᱟᱠᱚ ᱠᱟᱱᱟ ᱠᱚ ᱨᱟᱡᱟᱠᱟᱨ, ᱟᱠᱚ ᱠᱟᱱᱟ ᱠᱚ ᱟᱭᱮᱥ᱾ ᱥᱞᱳᱜᱟᱱ ᱫᱟᱠᱚ ᱚᱱᱠᱟ, ᱟᱨ ᱡᱚᱢᱤ ᱠᱚ ᱫᱚᱠᱷᱚᱞ ᱠᱮᱫᱟ᱾ ᱟᱪᱪᱷᱟ ᱢᱟᱢᱟ, ᱚᱱᱟ ᱡᱚᱢᱤ ᱵᱚ ᱧᱮᱞ ᱫᱟᱲᱮᱭᱟᱜᱼᱟ ᱱᱟᱥᱮ, ᱥᱮ ᱠᱚ ᱞᱟᱜᱟᱣ ᱵᱚᱱᱟ, ᱦᱟᱢᱞᱟ ᱵᱚᱱᱟ ᱠᱚ ᱚᱥᱛᱨᱚ? ᱵᱟᱝ, ᱵᱟᱝ, ᱵᱟᱝ᱾ ᱱᱚᱜᱼᱚ ᱱᱚᱛᱮ, ᱱᱚᱜᱼᱚ ᱱᱚᱛᱮ, ᱚᱱᱮ, ᱚᱱᱮ᱾ ᱧᱮᱞ ᱛᱮᱫᱚ ᱮᱱᱦᱤᱞᱳᱜ ᱠᱚ ᱦᱮᱡ ᱞᱮᱱᱟ ᱤᱧ ᱠᱚ ᱫᱤᱱᱟᱡᱽᱯᱩᱨ ᱠᱷᱚᱱ᱾ ᱤᱧ ᱠᱚ ᱤᱫᱤ ᱠᱮᱫ᱾ ᱛᱟᱦᱞᱮ ᱵᱚᱭᱦᱟ ᱠᱚ, ᱚᱱᱟ ᱡᱚᱢᱤ ᱵᱚ ᱧᱮᱞ ᱠᱟᱜ ᱞᱮᱜᱮ ᱱᱟᱥᱮᱭᱟᱜ᱾ ᱢᱤᱫ ᱡᱟᱭᱜᱟ ᱨᱮᱢᱟ ᱯᱟᱥᱮᱡ ᱵᱟᱹᱱᱩᱜ ᱢᱟᱢᱟ, ᱵᱟᱝ? ᱡᱚᱢᱤ ᱢᱟ᱾ ᱵᱟᱨ ᱴᱷᱮᱡ ᱜᱟᱱ ᱤᱧ ᱩᱫᱩᱜ ᱴᱳᱴᱟᱞ ᱫᱚ ᱛᱤᱱᱟᱹᱜ ᱡᱟᱭᱜᱟ ᱨᱮ ᱢᱮᱱᱟᱜᱼᱟ? ᱯᱮ ᱡᱟᱭᱜᱟ ᱨᱮ ᱢᱮᱱᱟᱜᱼᱟ ᱵᱚᱭᱦᱟ ᱠᱚ᱾ ᱴᱳᱴᱟᱞ ᱯᱮ ᱡᱟᱭᱜᱟ ᱨᱮ ᱢᱮᱱᱟᱜᱼᱟ᱾ ᱯᱮ ᱡᱟᱭᱜᱟ ᱛᱮ ᱦᱩᱭᱩᱜ ᱠᱟᱱᱟ ᱯᱨᱟᱭ 7.75 ᱵᱤᱜᱷᱟᱹ, ᱵᱟᱝ? ᱦᱮᱸ, 7.75 ᱵᱤᱜᱷᱟᱹ᱾ 7.75 ᱵᱤᱜᱷᱟᱹ ᱡᱚᱢᱤ ᱠᱟᱱᱟ᱾ ᱦᱟᱱᱛᱮ ᱧᱚᱜ, ᱦᱟᱱᱛᱮ ᱧᱚᱜ᱾ ᱵᱚᱭᱦᱟ ᱠᱚ, ᱡᱚᱢᱤ ᱫᱚ ᱦᱚᱸᱜᱼᱚ ᱱᱚᱣᱟᱴᱟᱜ ᱠᱟᱱᱟ᱾ ᱱᱚᱰᱮ ᱠᱷᱚᱱ ᱮᱦᱚᱵ ᱱᱟ ᱢᱟᱢᱟ, ᱛᱤᱱᱟᱹᱜ ᱡᱷᱟᱹᱞ ᱪᱟᱞᱟᱜ ᱠᱟᱱᱟ? ᱦᱟᱱᱟ ᱦᱟᱱᱮ ᱯᱩᱸᱰ ᱜᱮ ᱧᱮᱞᱚᱜ ᱠᱟᱱ᱾ ᱪᱮᱫ ᱫᱟᱢ? ᱱᱚᱜᱼᱚ ᱱᱚᱣᱟᱴᱟᱜ ᱤᱭᱟᱹ ᱛᱷᱚᱢᱟ ᱠᱷᱚᱱ ᱦᱟᱱᱟᱴᱟᱜ, ᱵᱟᱝ ᱥᱮ? ᱦᱳᱭ, ᱦᱟᱱᱟ, ᱦᱮᱸ, ᱦᱟᱱᱟ ᱛᱷᱚᱢᱟ, ᱱᱚᱣᱟ ᱵᱟᱱᱟᱨ, ᱱᱚᱣᱟ ᱛᱷᱚᱢᱟ ᱫᱚ ᱵᱟᱝ᱾ ᱦᱟᱹᱱᱤ ᱯᱩᱸᱰ ᱜᱮ ᱠᱤᱪᱨᱤᱡ᱾ ᱳᱦᱳ, ᱦᱟᱹᱱᱤ ᱯᱩᱸᱰ ᱜᱮ? ᱦᱳᱭ, ᱦᱳᱭ, ᱚᱸᱰᱮ ᱠᱷᱚᱱ᱾ ᱢᱤᱫ ᱫᱟᱜ ᱨᱮ ᱛᱤᱱᱟᱹᱜ ᱢᱮᱱᱟᱜᱼᱟ? ᱱᱚᱰᱮ ᱢᱮᱱᱟᱜᱼᱟ ᱮᱠᱚᱨ 1.5 ᱵᱤᱜᱷᱟ᱾ ᱱᱚᱰᱮ ᱫᱚ 1.5 ᱮᱠᱚᱨ ᱢᱮᱱᱟᱜᱼᱟ, ᱵᱟᱝ? 1.5 ᱮᱠᱚᱨ᱾ ᱟᱨ ᱢᱤᱫ ᱵᱷᱟᱜᱽ ᱫᱚ ᱚᱠᱟᱨᱮ ᱢᱮᱱᱟᱜᱼᱟ? ᱟᱨ ᱢᱤᱫ ᱵᱷᱟᱜᱽ ᱢᱟ ᱦᱟᱱᱟ ᱥᱟᱭᱤᱰ ᱨᱮ ᱢᱮᱱᱟᱜᱼᱟ᱾ ᱦᱳᱭ᱾ ᱟᱪᱪᱷᱟ ᱵᱚᱭᱦᱟ ᱠᱚ, ᱦᱚᱸᱜᱼᱚ ᱱᱚᱣᱟ ᱜᱮ ᱦᱩᱭᱱᱟ ᱜᱷᱚᱴᱚᱱᱟ ᱫᱚ᱾ ᱤᱧ ᱱᱚᱰᱮᱧ ᱦᱮᱡ ᱟᱠᱟᱱᱟ ᱱᱚᱣᱟ ᱵᱞᱚᱜ ᱵᱷᱤᱰᱤᱭᱳ ᱵᱮᱱᱟᱣ ᱞᱟᱹᱜᱤᱫ᱾ ᱤᱱᱟᱹᱜ ᱛᱮᱜᱮ ᱢᱟᱱᱮ ᱡᱷᱟᱹᱞ ᱠᱷᱚᱱ ᱩᱱᱠᱩ ᱡᱚᱞᱦᱟ ᱠᱚᱠᱚ ᱠᱚᱭᱚᱜ ᱮᱫᱟ, ᱫᱮᱠᱚ ᱚᱠᱚᱭ ᱦᱮᱡ ᱟᱠᱟᱱᱟ, ᱪᱮᱫ ᱞᱟᱹᱜᱤᱫ ᱠᱚ ᱵᱷᱤᱰᱤᱭᱳᱭᱮᱫᱟ᱾ ᱛᱚ ᱛᱚ ᱢᱟᱢᱟ, ᱴᱷᱤᱠ ᱜᱮᱭᱟ, ᱟᱹᱰᱤ ᱫᱩᱠ ᱜᱮ ᱵᱩᱡᱷᱟᱹᱣ ᱮᱱᱟ᱾ ᱟᱹᱰᱤ ᱫᱩᱠ ᱨᱮᱜᱮ ᱢᱤᱱᱟᱹᱧᱟ ᱵᱟᱵᱟ᱾ ᱤᱧ ᱫᱚ ᱟᱹᱰᱤ ᱠᱚᱥᱴᱚ᱾ ᱜᱤᱫᱽᱨᱟᱹ ᱵᱟᱭ ᱫᱟᱲᱮᱭᱟᱜ ᱛᱤᱧᱟ, ᱵᱟᱭ ᱦᱮᱡ ᱫᱟᱲᱮᱭᱟᱜ ᱠᱟᱱᱟ᱾ ᱚᱲᱟᱜ ᱨᱮ ᱦᱮᱱᱟᱭᱟ᱾ ᱦᱮᱸ, ᱦᱮᱸ, ᱚᱱᱟᱜᱮ᱾ ᱵᱟᱠᱚ ᱥᱩᱨ ᱦᱚᱪᱚᱣᱟᱭᱟ᱾ ᱟᱪᱪᱷᱟ ᱢᱟᱢᱟ, ᱪᱮᱫ ᱪᱤᱠᱟᱹᱜ ᱠᱟᱱᱟ? ᱡᱚᱛᱚ ᱦᱚᱲ ᱛᱮᱵᱚ ᱧᱮᱞ ᱫᱟᱨᱟᱢᱟ ᱱᱟᱦᱟᱜ, ᱡᱩᱫᱤ ᱚᱱᱠᱟ ᱥᱮ ᱞᱮᱵᱮᱞ ᱨᱮ ᱥᱴᱤᱢ ᱯᱚᱨᱡᱟᱭ ᱨᱮ ᱡᱩᱫᱤ ᱪᱟᱞᱟᱜ ᱠᱷᱟᱡ ᱫᱚ ᱡᱚᱛᱚ ᱦᱚᱲ ᱛᱮᱵᱚ ᱧᱮᱞ ᱫᱟᱨᱟᱢᱟ᱾ ᱟᱪᱪᱷᱟ, ᱴᱷᱤᱠ ᱜᱮᱭᱟ, ᱵᱚᱱ ᱜᱚᱲᱚ ᱟᱹᱧ ᱟᱨ ᱱᱚᱣᱟ ᱠᱟᱛᱷᱟ ᱫᱚ ᱦᱩᱭᱩᱜ ᱠᱟᱱᱟ, ᱟᱵᱚᱣᱟᱜ ᱡᱟᱹᱛᱤᱭᱟᱹᱨᱤ ᱦᱟᱹᱛᱭᱟᱹᱨ ᱚᱠᱟᱴᱟᱜ ᱢᱮᱱᱟᱜ, ᱚᱱᱟ ᱢᱮᱱᱟᱜ ᱛᱟᱢ ᱜᱮᱭᱟ ᱛᱚ? ᱦᱮᱸ, ᱢᱮᱱᱟᱜ ᱜᱮᱭᱟ᱾ ᱚᱱᱟ ᱫᱚ ᱥᱚᱵ ᱥᱚᱢᱚᱭ ᱨᱮᱰᱤ ᱜᱮᱢ ᱫᱚᱦᱚ ᱠᱟᱜᱼᱟ? ᱨᱮᱰᱤ ᱜᱮᱧ ᱫᱚᱦᱚ ᱠᱟᱜ ᱠᱟᱱᱟ, ᱧᱤᱫᱟᱹ ᱟᱨ ᱠᱚᱢ ᱥᱮ ᱠᱚᱢ ᱯᱟᱹᱲᱤ ᱫᱚ 300 ᱛᱷᱮᱠᱮ 500 ᱴᱤ ᱯᱟᱹᱲᱤ ᱫᱚ ᱫᱚᱦᱚ ᱠᱟᱜ ᱢᱮ᱾ ᱩᱱᱟᱹᱜ ᱜᱟᱱ ᱫᱚ ᱵᱟᱹᱱᱩᱜᱼᱟ, ᱮᱱᱠᱟ 100 ᱜᱟᱱ ᱫᱚ ᱢᱮᱱᱟᱜᱼᱟ᱾ 100 ᱜᱟᱱ ᱢᱮᱱᱟᱜᱼᱟ ᱵᱟᱝ? ᱡᱮᱦᱮᱛᱩ ᱯᱮ ᱦᱚᱲ ᱢᱮᱱᱟᱜ ᱯᱮᱭᱟ᱾ ᱦᱮᱸ᱾ ᱚᱵᱚᱥᱥᱳᱭ, ᱚᱵᱚᱥᱥᱳᱭ᱾ ᱵᱟᱝᱞᱟ ᱫᱤᱥᱚᱢ ᱠᱚ ᱚᱠᱚᱭ ᱠᱚᱯᱮ ᱧᱮᱞᱮᱫ ᱠᱟᱱ ᱛᱟᱵᱚᱱᱟ, ᱡᱮᱞᱮᱠᱟ ᱥᱟᱱᱛᱟᱲ ᱵᱚᱭᱦᱟ ᱠᱚ, ᱡᱚᱛᱚ ᱦᱚᱲ ᱜᱮ ᱱᱮᱦᱚᱨ ᱛᱟᱦᱮᱱᱟ, ᱟᱵᱚᱣᱟᱜ ᱡᱟᱹᱛᱤᱭᱟᱹᱨᱤ ᱦᱟᱹᱛᱭᱟᱹᱨ, ᱚᱱᱟ ᱫᱚ ᱡᱚᱜᱟᱣ ᱨᱮᱜᱮ ᱫᱚᱦᱚ ᱠᱟᱛᱟᱵᱚᱱ ᱯᱮ᱾ ᱵᱟᱝ ᱢᱮᱱᱚᱜ ᱠᱟᱱᱟ ᱛᱤᱱ ᱥᱚᱢᱚᱭ ᱪᱚ ᱠᱟᱹᱢᱤ ᱨᱮ ᱞᱟᱜᱟᱣ ᱫᱟᱲᱮᱭᱟᱜᱼᱟ᱾ ᱢᱟᱢᱟ ᱤᱫᱤᱭᱮᱫ ᱵᱚᱱᱟ ᱟᱨ ᱢᱤᱫᱴᱮᱡ ᱫᱟᱜᱽ ᱧᱮᱞ, ᱟᱨ ᱢᱤᱫᱴᱮᱡ ᱫᱟᱜᱽ ᱨᱮ ᱢᱮᱱᱟᱜᱼᱟ᱾ ᱟᱨ ᱢᱤᱫᱴᱮᱡ ᱫᱟᱜᱽ ᱨᱮ ᱛᱤᱱᱟᱹᱜ ᱢᱮᱱᱟᱜᱼᱟ ᱢᱟᱢᱟ? ᱱᱚᱰᱮ? ᱦᱮᱸ᱾ ᱱᱚᱰᱮ ᱢᱮᱱᱟᱜᱼᱟ᱾ ᱢᱟᱱᱮ ᱵᱟᱫ ᱵᱟᱹᱠᱤ ᱫᱚ ᱦᱟᱸᱰᱮ ᱡᱮᱴᱟ ᱵᱚᱱ ᱧᱮᱞ ᱠᱮᱫᱟ, ᱵᱟᱫ ᱵᱟᱹᱠᱤ ᱫᱚ ᱱᱚᱰᱮ ᱢᱮᱱᱟᱜᱼᱟ, ᱵᱟᱝ? ᱦᱳᱭ, ᱱᱚᱰᱮ ᱢᱮᱱᱟᱜᱼᱟ᱾ ᱚᱱᱟ ᱫᱚ ᱦᱩᱭᱩᱜ ᱠᱟᱱᱟ ᱱᱚᱜᱼᱚ ᱱᱚᱣᱟᱴᱟᱜ, ᱵᱟᱝ ᱥᱮ? ᱦᱳᱭ, ᱱᱚᱜᱼᱚ ᱱᱚᱣᱟ᱾ ᱱᱚᱣᱟ ᱫᱚ ᱛᱤᱱᱟᱹᱜ ᱦᱟᱹᱵᱤᱡ ᱠᱟᱱᱟ? ᱦᱟᱱᱮ ᱧᱮᱞᱚᱜ ᱠᱟᱱ᱾ ᱦᱟᱱᱮ ᱜᱮᱞᱮ ᱠᱟᱱ ᱦᱩᱲᱩ, ᱚᱸᱰᱮ ᱠᱷᱚᱱ ᱱᱚᱛᱮ᱾ ᱚ᱾ ᱵᱤᱥᱟᱞ ᱯᱚᱨᱤᱢᱟᱱ ᱡᱟᱭᱜᱟ ᱠᱟᱱ ᱜᱮᱭᱟ᱾ ᱦᱟᱱᱟᱴᱟᱜ ᱯᱩᱞ, ᱦᱟᱱᱮ ᱯᱩᱞ ᱧᱮᱞᱚᱜ ᱠᱟᱱ, ᱚᱱᱟ ᱯᱩᱞ ᱴᱷᱮᱱ ᱢᱮᱱᱟᱜᱼᱟ᱾ ᱟᱪᱪᱷᱟ, ᱢᱟ ᱱᱚᱣᱟ ᱠᱚ ᱡᱚᱢᱤ ᱢᱟ ᱟᱢᱟᱜ ᱠᱟᱱ ᱜᱮᱭᱟ? ᱤᱧᱟᱹᱜ ᱠᱟᱱ ᱜᱮᱭᱟ, ᱤᱧ ᱵᱟᱵᱟ, ᱤᱧ ᱜᱚᱲᱚᱢ ᱵᱟᱵᱟᱣᱟᱜ ᱠᱟᱱᱟ, ᱤᱧ ᱜᱚᱲᱚᱢ ᱵᱟᱵᱟ ᱴᱷᱮᱱ ᱠᱷᱚᱱ ᱤᱧᱟᱹᱜ ᱠᱟᱱᱟ, ᱤᱧ ᱵᱟᱵᱟᱣᱟᱜ ᱠᱟᱱᱟ᱾ ᱱᱚᱣᱟ ᱠᱚ ᱡᱚᱢᱤ ᱢᱟ ᱢᱟᱢᱟ ᱟᱢ ᱢᱟ ᱠᱷᱟᱹᱞᱤ ᱡᱟᱥᱴ ᱵᱚᱱᱫᱷᱚᱠ ᱮᱢ ᱮᱢᱟᱜ ᱠᱚ ᱛᱟᱦᱮᱸᱫ᱾ ᱦᱳᱭ, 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 ᱵᱚᱱᱫᱷᱚᱠ ᱮᱢᱟᱜ ᱠᱚ ᱛᱟᱦᱮᱸᱫ᱾ ᱟᱭᱢᱟ ᱵᱚᱪᱷᱚᱨ ᱦᱚᱸ ᱵᱟᱝ ᱛᱟᱦᱮᱸ ᱠᱟᱱᱟ, ᱮᱱᱠᱟ ᱯᱨᱟᱭ 10 ᱛᱷᱮᱠᱮ 12 ᱵᱚᱪᱷᱚᱨ ᱛᱟᱦᱮᱸ ᱠᱟᱱᱟ᱾ ᱦᱮᱸ, ᱦᱮᱸ, ᱦᱮᱸ᱾ ᱤᱱᱠᱟᱹ 10-12 ᱵᱚᱪᱷᱚᱨ ᱨᱮᱜᱮ ᱩᱱᱠᱩ ᱠᱚ ᱡᱟᱞ ᱠᱚᱵᱚᱞᱟ ᱠᱮᱫᱟ᱾ ᱡᱟᱞ ᱠᱚᱵᱚᱞᱟ᱾ ᱡᱟᱞ ᱠᱚᱵᱚᱞᱟ ᱠᱟᱛᱮ ᱨᱟᱭ ᱦᱚᱸᱢ ᱧᱟᱢ ᱠᱮᱫᱟ᱾ ᱦᱮᱸ, ᱢᱟᱢᱞᱟ ᱠᱳᱨᱴ, ᱦᱮᱸ, ᱠᱳᱨᱴ ᱨᱮ ᱪᱟᱞᱟᱣ ᱠᱟᱛᱮ ᱢᱟᱢᱞᱟᱭᱮᱱᱟ, ᱨᱟᱭ ᱦᱚᱸᱢ ᱧᱟᱢ ᱠᱮᱫᱟ᱾ ᱧᱟᱢ ᱠᱮᱫᱟ᱾ ᱟᱨ ᱫᱚᱠᱷᱚᱞ ᱦᱚᱸᱵᱚ ᱫᱚᱠᱷᱚᱞᱟᱜ ᱢᱮ ᱛᱟᱦᱮᱸᱫ᱾ ᱦᱮᱸ, ᱫᱚᱠᱷᱚᱞ ᱯᱮ ᱫᱚᱠᱷᱚᱞ ᱠᱟᱣᱫᱤᱧᱟ᱾ ᱦᱮᱸ, ᱟᱯᱮ ᱚᱱᱟ ᱠᱚ᱾ ᱚᱛᱷᱚᱪᱚ ᱢᱤᱫ ᱡᱷᱚᱴᱠᱟ ᱨᱮ ᱩᱱᱠᱩ ᱪᱮᱫ ᱪᱤᱠᱟᱹᱭᱮᱱᱟ? ᱥᱞᱳᱜᱟᱱ ᱠᱟᱛᱮ ᱠᱚ ᱦᱮᱡ ᱮᱱᱟ, "ᱟᱢᱨᱟ ᱨᱟᱡᱟᱠᱟᱨ, ᱟᱢᱨᱟ ᱟᱭᱮᱥ", ᱦᱮᱸ᱾ ᱚᱱᱠᱟ ᱥᱞᱳᱜᱟᱱ ᱠᱟᱛᱮ ᱠᱚ ᱦᱮᱡ ᱮᱱᱟ᱾ ᱟᱨ ᱱᱚᱜᱼᱚᱭ ᱡᱚᱢᱤ ᱫᱚᱠᱚ ᱱᱚᱝᱠᱟ ᱠᱮᱫᱟ᱾ ᱱᱚᱣᱟ ᱫᱚ ᱛᱟᱦᱚᱞᱮ ᱟᱠᱚ ᱠᱚ ᱨᱚᱦᱚᱭ ᱫᱚᱦᱲᱟᱣ ᱠᱟᱫᱟ ᱵᱟᱝ? ᱦᱮᱸ, ᱟᱠᱚ ᱠᱚ ᱨᱚᱦᱚᱭ ᱫᱚᱦᱲᱟ ᱠᱟᱫᱟ ᱚᱱᱟ ᱫᱚ᱾ ᱚ᱾ ᱤᱧᱟᱹᱜ ᱨᱚᱦᱚᱭ ᱫᱚᱠᱚ ᱜᱚᱡ᱾ ᱟᱢ ᱫᱚ ᱪᱮᱫ ᱦᱩᱲᱩᱢ ᱨᱚᱦᱚᱭ ᱞᱮᱫᱟ? ᱤᱧ ᱦᱚᱸ ᱥᱚᱨᱱᱟ ᱦᱩᱲᱩᱧ ᱨᱚᱦᱚᱭ ᱞᱮᱫᱟ᱾ ᱚ᱾ ᱟᱨ ᱱᱩᱠᱩ ᱫᱚ ᱱᱚᱣᱟ ᱫᱚ ᱪᱮᱫ ᱠᱚ ᱨᱚᱦᱚᱭ ᱠᱟᱫᱟ? ᱚᱱᱟ ᱥᱚᱨᱱᱟ ᱜᱮᱠᱚ ᱨᱚᱦᱚᱭ ᱠᱟᱫᱟ᱾ ᱚᱱᱟ ᱜᱮᱠᱚ ᱨᱚᱦᱚᱭ ᱠᱟᱫᱟ ᱵᱟᱝ? ᱚᱱᱟ ᱜᱮᱠᱚ ᱨᱚᱦᱚᱭ᱾ ᱟᱪᱪᱷᱟ ᱢᱟᱢᱟ, ᱱᱚᱜᱼᱚᱭ ᱟᱢ ᱪᱮᱛᱟᱱ ᱨᱮᱜᱮ ᱴᱟᱨᱜᱮᱴ ᱠᱟᱛᱮ ᱱᱚᱜᱼᱚᱭ ᱡᱮ ᱠᱚ ᱦᱟᱢᱞᱟ ᱠᱮᱫ ᱢᱮᱭᱟ ᱥᱮ ᱱᱚᱜᱼᱚᱭ ᱟᱢᱟᱜ ᱚᱛ ᱦᱟᱥᱟ ᱱᱚᱜᱼᱚᱭ ᱠᱚ ᱨᱮᱡ ᱠᱮᱫ ᱢᱮᱭᱟ, ᱱᱚᱣᱟ ᱫᱚ ᱪᱮᱫᱟᱜ? ᱢᱟᱱᱮ ᱟᱢ ᱜᱮ ᱪᱮᱫᱟᱜ? ᱱᱚᱣᱟ ᱟᱛᱳ ᱨᱮᱢᱟ ᱟᱨᱦᱚᱸ ᱟᱭᱢᱟ ᱦᱚᱲ ᱜᱮ ᱢᱮᱱᱟᱜ ᱠᱚᱣᱟ᱾ ᱚᱠᱚᱭ ᱵᱚᱱᱫᱚ ᱠᱟᱫᱟ ᱥᱮ ᱵᱟᱠᱚ ᱵᱚᱱᱫᱚ ᱠᱟᱫᱟ, ᱪᱤᱠᱟᱹᱛᱮ ᱢᱮᱱ ᱠᱮᱭᱟ ᱤᱧ ᱱᱚᱣᱟ ᱠᱚ ᱴᱟᱨᱜᱮᱴ ᱠᱟᱜ ᱛᱤᱧ᱾ ᱵᱮᱯᱟᱨ ᱫᱚ ᱦᱩᱭᱩᱜ ᱠᱟᱱᱟ ᱪᱮᱫ ᱵᱚᱭᱦᱟ ᱠᱚ, ᱢᱟᱱᱮ ᱚᱠᱚᱭ ᱠᱚ ᱠᱤᱪᱷᱩ ᱡᱩᱢᱤ ᱡᱟᱭᱜᱟ ᱛᱟᱦᱮᱱ ᱛᱟᱠᱚᱣᱟ, ᱦᱳᱭ, ᱴᱟᱨᱜᱮᱴ ᱫᱚ ᱮᱠᱮᱱ ᱩᱱᱠᱩ ᱪᱮᱛᱟᱱ ᱨᱮᱜᱮ᱾ ᱟᱨ ᱱᱚᱰᱮ ᱯᱨᱟᱭ 50 ᱛᱷᱮᱠᱮ 60 ᱜᱷᱟᱨᱚᱸᱡᱽ ᱦᱚᱲ ᱫᱚ ᱢᱮᱱᱟᱜ ᱠᱚᱣᱟ, ᱛᱚᱵᱮ ᱡᱩᱢᱤ ᱡᱟᱭᱜᱟ ᱫᱚ ᱡᱚᱛᱚ ᱦᱚᱲᱟᱜ ᱫᱚ ᱵᱟᱹᱱᱩᱜᱼᱟ, ᱵᱟᱝ᱾ ᱢᱟᱢᱟᱣᱟᱜ ᱜᱮ ᱛᱟᱦᱮᱸ ᱠᱟᱱᱟ᱾ ᱦᱳᱭ, ᱛᱟᱦᱮᱸ ᱠᱟᱱᱟ᱾ ᱚᱠᱚᱭ ᱠᱚ, ᱦᱮᱸ᱾ ᱛᱚ ᱢᱮᱱᱟᱜ ᱜᱮᱭᱟ ᱛᱷᱚᱲᱟ ᱛᱷᱩᱲᱤ ᱫᱚ᱾ ᱛᱷᱚᱲᱟ ᱛᱷᱩᱲᱤ ᱢᱮᱱᱟᱜᱼᱟ ᱡᱟᱜᱮ, ᱦᱮᱸ᱾ ᱛᱚᱵᱮ ᱢᱟᱢᱟᱣᱟᱜ ᱜᱮ ᱛᱟᱦᱮᱸ ᱠᱟᱱᱟ ᱱᱚᱝᱠᱟ, ᱢᱟᱱᱮ ᱰᱷᱮᱨ ᱧᱚᱜ ᱫᱚ᱾ ᱦᱮᱸ, ᱜᱤᱫᱽᱨᱟᱹ ᱦᱚᱸ ᱟᱨᱦᱚᱸ ᱞᱟᱹᱴᱩ ᱯᱚᱫᱽ ᱨᱮ ᱢᱮᱱᱟᱭ ᱛᱤᱧᱟᱹ᱾ ᱦᱮᱸ᱾ ᱟᱨ ᱢᱟᱢᱟ ᱨᱮᱱ ᱠᱚᱲᱟ ᱞᱟᱹᱴᱩ ᱫᱟᱫᱟ ᱢᱮᱱᱟᱭᱟ, ᱩᱱᱤ ᱦᱚᱸ ᱞᱟᱹᱴᱩ ᱯᱚᱫᱽ ᱨᱮᱜᱮ ᱢᱮᱱᱟᱭᱟ᱾ ᱟᱫᱚ ᱚᱱᱟ ᱛᱮᱜᱮ ᱴᱟᱨᱜᱮᱴ ᱫᱚ ᱢᱟᱢᱟ ᱫᱚᱠᱚ ᱴᱟᱨᱜᱮᱴ ᱠᱮᱫᱮᱭᱟ᱾ ᱱᱚᱰᱮ ᱡᱮ 50 ᱛᱷᱮᱠᱮ 60 ᱜᱷᱟᱨᱚᱸᱡᱽ ᱢᱮᱱᱟᱜ ᱠᱚ ᱦᱚᱲ, ᱩᱱᱠᱩ ᱠᱚᱣᱟᱜ ᱦᱚᱸ ᱛᱟᱦᱮᱸ ᱠᱟᱱᱟ ᱢᱤᱫ ᱥᱚᱢᱚᱭ᱾ ᱟᱫᱚ ᱚᱱᱟ ᱡᱚᱛᱚ ᱦᱚᱲ ᱜᱮ ᱱᱚᱝᱠᱟ ᱜᱮ ᱵᱟᱹᱭ ᱵᱟᱹᱭ ᱛᱮᱠᱚ ᱨᱮᱡ ᱦᱚᱪᱚ ᱠᱟᱱᱟ, ᱮᱲᱮ ᱦᱚᱪᱚ ᱠᱟᱱᱟ ᱠᱚ ᱢᱩᱥᱞᱟᱹ ᱠᱚᱴᱷᱮᱡ, ᱡᱚᱞᱦᱟ ᱠᱚᱴᱷᱮᱡ᱾ ᱛᱚ ᱵᱚᱭᱦᱟ ᱠᱚ, ᱟᱞᱮ ᱵᱟᱝᱞᱟ ᱫᱤᱥᱚᱢ ᱨᱮ ᱟᱵᱚ ᱥᱟᱱᱛᱟᱲ ᱵᱚᱭᱦᱟ ᱠᱚ ᱪᱮᱛᱟᱱ ᱨᱮ ᱟᱭᱢᱟ ᱡᱟᱭᱜᱟ ᱨᱮ ᱱᱚᱝᱠᱟ ᱦᱟᱢᱞᱟ ᱟᱨ ᱱᱤᱥᱚᱝᱥᱚᱛᱟ, ᱥᱚᱦᱤᱝᱥᱚᱛᱟ ᱫᱚ ᱦᱩᱭ ᱟᱠᱟᱱᱟ᱾ ᱟᱭᱢᱟ ᱡᱟᱭᱜᱟ ᱨᱮ ᱚᱲᱟᱜ ᱫᱩᱣᱟᱹᱨ ᱠᱚ ᱨᱟᱹᱯᱩᱫ ᱟᱠᱟᱫᱼᱟ᱾ ᱡᱚᱛᱚ ᱡᱟᱭᱜᱟ ᱨᱮᱭᱟᱜ ᱜᱷᱚᱴᱚᱱᱟ ᱫᱚ ᱞᱤᱥᱴ ᱨᱮ ᱱᱤᱛ ᱦᱚᱸ ᱵᱟᱝ ᱦᱮᱡ ᱟᱠᱟᱱᱟ᱾ ᱟᱨ ᱡᱮ ᱠᱚᱭᱴᱤ ᱞᱤᱥᱴ ᱦᱮᱡ ᱟᱠᱟᱱ, ᱞᱤᱥᱴ ᱪᱮᱛᱟᱱ ᱨᱮ ᱢᱤᱫᱴᱮᱱ ᱵᱷᱤᱰᱤᱭᱳᱧ ᱵᱮᱱᱟᱣ ᱠᱟᱜᱼᱟ᱾ ᱵᱷᱤᱰᱤᱭᱳ ᱨᱮᱭᱟᱜ ᱞᱤᱝᱠ ᱫᱚ ᱰᱤᱥᱠᱨᱤᱯᱥᱚᱱ ᱨᱤᱧ ᱮᱢ ᱠᱟᱜᱼᱟ, ᱚᱸᱰᱮ ᱠᱷᱚᱱ ᱪᱮᱠ ᱠᱟᱛᱮ ᱧᱮᱞ ᱯᱮ ᱱᱟᱦᱟᱜ᱾ ᱵᱷᱤᱰᱤᱭᱳ ᱫᱚ ᱱᱚᱜᱼᱚ ᱱᱚᱣᱟᱴᱟᱜ ᱠᱟᱱᱟ᱾ ᱢᱮᱥᱮᱡᱽ ᱫᱚ ᱱᱚᱣᱟ ᱜᱤᱧ ᱮᱢᱟ ᱯᱮᱭᱟ, ᱱᱚᱜᱼᱚᱭ ᱟᱞᱮ ᱫᱚ ᱱᱚᱜᱼᱚ ᱱᱚᱝᱠᱟ ᱮᱠᱡᱟᱢᱯᱚᱞ, ᱩᱫᱟᱦᱚᱨᱚᱱ ᱞᱮᱠᱟ ᱞᱮ ᱦᱩᱭᱱᱟ᱾ ᱥᱚᱱᱛᱚᱨᱚᱜ ᱟᱵᱚᱱ ᱡᱚᱛᱚ ᱦᱚᱲ᱾ ᱟᱨ ᱪᱮᱫ ᱪᱮᱠᱟ ᱦᱩᱭᱩᱜᱼᱟ ᱱᱤᱛᱚᱜ, ᱟᱞᱮ ᱟᱨᱦᱚᱸ ᱠᱟᱹᱴᱤᱡ ᱞᱮ ᱜᱟᱞᱢᱟᱨᱟᱣ ᱠᱟᱜ ᱞᱮᱜᱮ, ᱪᱚᱞᱮ ᱜᱟᱞᱢᱟᱨᱟᱣ ᱠᱟᱜ ᱞᱮᱜᱮ᱾ ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫ ᱮᱫᱟ᱾ ᱟᱹᱰᱤ ᱩᱥᱟᱹᱨᱟ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾ ᱟᱨ ᱱᱚᱣᱟ ᱫᱚ ᱯᱨᱚᱯᱟᱨ ᱵᱞᱚᱜ ᱵᱷᱤᱰᱤᱭᱳ ᱫᱚ ᱵᱟᱝ ᱛᱟᱦᱮᱸ ᱠᱟᱱᱟ, ᱢᱤᱫᱴᱮᱱ ᱤᱱᱵᱷᱮᱥᱴᱤᱜᱮᱥᱚᱱ ᱵᱷᱤᱰᱤᱭᱳ ᱞᱮᱠᱟ᱾ ᱟᱨᱚ ᱮᱞᱟᱠᱟ ᱨᱮ ᱠᱤᱪᱷᱩ ᱚᱱᱠᱟᱱ ᱜᱷᱚᱴᱚᱱᱟ ᱢᱮᱱᱟᱜᱼᱟ, ᱵᱟᱹᱭ ᱵᱟᱹᱭ ᱛᱮᱵᱚ ᱪᱟᱞᱟᱜᱼᱟ ᱱᱟᱦᱟᱜ, ᱛᱷᱚᱲᱟ ᱛᱷᱚᱲᱟ ᱵᱚ ᱨᱚᱯᱚᱲᱟ᱾ ᱟᱨ ᱱᱚᱝᱠᱟᱱ ᱠᱤᱪᱷᱩ ᱠᱤᱪᱷᱩ ᱜᱷᱚᱴᱚᱱᱟ ᱚᱠᱟ ᱠᱚᱫᱚ ᱦᱟᱭᱤᱰ ᱟᱠᱟᱱᱟ, ᱦᱟᱭᱤᱰ ᱚᱵᱚᱥᱛᱷᱟ ᱨᱮ ᱢᱮᱱᱟᱜᱼᱟ, ᱚᱠᱟ ᱠᱚᱫᱚ ᱥᱟᱢᱟᱝ ᱨᱮ ᱵᱟᱝ ᱦᱮᱡ ᱟᱠᱟᱱᱟ, ᱚᱱᱟ ᱫᱚ ᱱᱟᱦᱟᱜ ᱵᱟᱹᱭ ᱵᱟᱹᱭ ᱛᱮᱵᱚ ᱥᱚᱫᱚᱨᱟ, ᱡᱚᱛᱚ ᱦᱚᱲ ᱵᱚ ᱵᱟᱰᱟᱭ ᱦᱚᱪᱚ ᱠᱚᱣᱟ᱾ ᱛᱤᱱᱟᱹᱜ ᱡᱟᱹᱥᱛᱤ ᱯᱮ ᱫᱟᱲᱮᱭᱟᱜ ᱠᱟᱱᱟ ᱱᱚᱣᱟ ᱵᱷᱤᱰᱤᱭᱳ ᱥᱮᱭᱟᱨ ᱯᱮ ᱟᱨ ᱪᱮᱱᱮᱞ ᱥᱟᱵᱥᱠᱨᱟᱭᱤᱵ ᱯᱮ, ᱪᱮᱫᱟᱜ ᱥᱮ ᱟᱵᱚ ᱥᱟᱱᱛᱟᱲ ᱥᱚᱢᱟᱡᱽ ᱨᱮ ᱚᱠᱟ ᱠᱚ ᱚᱥᱚᱝᱜᱚᱛᱤ ᱢᱮᱱᱟᱜᱼᱟ ᱟᱨ ᱛᱤᱱᱟᱹᱜ ᱜᱟᱱ ᱯᱨᱚᱵᱞᱮᱢ ᱢᱮᱱᱟᱜᱼᱟ, ᱟᱨ ᱟᱵᱚ ᱥᱟᱱᱛᱟᱲ ᱠᱚ ᱡᱮᱢᱚᱱ ᱚᱛ ᱦᱟᱥᱟ ᱠᱚᱠᱚ ᱨᱮᱡ ᱨᱮᱯᱮᱡ ᱦᱚᱪᱚᱜ ᱠᱟᱱ, ᱡᱚᱞᱦᱟ ᱠᱚ ᱥᱟᱶᱛᱮ ᱠᱚᱱᱴᱨᱳᱵᱷᱟᱨᱥᱤ, ᱟᱵᱚᱣᱟᱜ ᱢᱩᱞ ᱢᱳᱴᱤᱵᱷ ᱠᱟᱱ ᱜᱮᱭᱟ ᱟᱵᱚ ᱜᱚᱴᱟ ᱫᱷᱟᱹᱨᱛᱤ ᱨᱮᱱ ᱥᱟᱱᱛᱟᱲ ᱠᱚ ᱡᱮᱱᱚ ᱵᱚ ᱡᱩᱢᱤᱫᱚᱜ᱾ ᱛᱚ ᱡᱚᱦᱟᱨ᱾